ᱫᱚ ᱟᱡ ᱜᱚᱜᱚᱣᱟᱜ᱾ ᱦᱟᱸᱰᱮ ᱵᱷᱤᱛᱨᱤ ᱨᱮᱫᱚ? ᱦᱮᱸ, ᱟᱡ ᱜᱚᱜᱚᱣᱟᱜ ᱵᱷᱤᱛᱨᱤ ᱨᱮ᱾ ᱦᱮᱸ᱾ ᱱᱚᱸᱰᱮ ᱫᱚ ᱜᱤᱫᱽᱨᱟᱹ ᱦᱚᱯᱚᱱ ᱛᱤᱱᱟᱹᱜ ᱥᱟᱞ ᱞᱮ ᱛᱟᱦᱮᱸ ᱠᱟᱱᱟ? 13 ᱥᱟᱞ᱾ ᱦᱮᱸ᱾ ᱟᱨ ᱟᱡ ᱵᱟᱵᱟ ᱫᱚ ᱦᱟᱱ ᱦᱟᱸᱰᱮ᱾ ᱟᱡ ᱵᱟᱵᱟ ᱫᱚ ᱦᱟᱱᱮ ᱦᱟᱸᱰᱮ, ᱦᱮᱸ? ᱦᱮᱸ, ᱦᱮᱸ᱾ ᱟᱨ ᱱᱚᱣᱟ ᱫᱚ ᱚᱠᱟ ᱦᱤᱞᱳᱜᱟᱜ ᱜᱷᱚᱴᱚᱱᱟ ᱠᱟᱱᱟ? ᱥᱳᱢᱵᱟᱨ ᱦᱤᱞᱳᱜ, ᱟᱹᱭᱩᱵ ᱥᱮᱫ, ᱧᱤᱫᱟᱹ? ᱟᱹᱭᱩᱵ ᱥᱮᱫ, ᱦᱮᱸ, ᱧᱤᱫᱟᱹ᱾ ᱟᱫᱚ ᱩᱱᱠᱩ ᱜᱚᱜᱚᱡ ᱵᱟᱞᱟ ᱫᱚ ᱚᱠᱚᱭ ᱛᱟᱦᱮᱸ ᱠᱟᱱᱟ? ᱜᱚᱜᱚᱡ ᱵᱟᱞᱟ ᱫᱚ ᱤᱧ ᱫᱟᱫᱟ ᱛᱟᱠᱚ᱾ ᱟᱢ ᱫᱟᱫᱟ ᱛᱟᱠᱚ ᱜᱮ? ᱦᱮᱸ, ᱟᱞᱮ ᱜᱩᱛᱤᱭᱟᱹ ᱨᱮᱱ᱾ ᱟᱯᱮ ᱜᱩᱛᱤᱭᱟᱹ ᱨᱮᱱ? ᱦᱮᱸ᱾ ᱟᱫᱚ ᱛᱤᱱᱟᱹᱜ ᱦᱚᱲ ᱠᱚ ᱛᱟᱦᱮᱸ ᱠᱟᱱᱟ ᱜᱚᱜᱚᱡ ᱵᱟᱞᱟ ᱫᱚ? ᱯᱮ ᱦᱚᱲ᱾ ᱯᱮ ᱦᱚᱲ᱾ ᱡᱟᱦᱟᱸ ᱵᱚᱞᱮ ᱱᱚᱰᱮ ᱢᱟ ᱟᱯᱮ ᱥᱩᱨ ᱥᱩᱨ ᱚᱲᱟᱜ, ᱟᱫᱚ ᱛᱤᱱ ᱡᱚᱠᱷᱮᱡ ᱜᱷᱚᱴᱱᱟ ᱜᱷᱚᱴᱟᱣᱱᱟ ᱚᱱᱟ ᱫᱚ ᱪᱮᱫ ᱞᱮᱠᱟ? ᱵᱟᱞᱮ ᱵᱟᱰᱟᱭ ᱞᱮᱫᱟ᱾ ᱵᱟᱯᱮ ᱵᱩᱡᱷᱟᱹᱣ ᱞᱮᱫᱟ? ᱵᱟᱝ, ᱵᱟᱞᱮ ᱵᱩᱡᱷᱟᱹᱣ ᱞᱮᱫᱟ᱾ ᱛᱤᱨᱮ ᱜᱚᱜᱚᱡ ᱦᱚᱲ ᱜᱮᱠᱚ ᱪᱟᱞᱟᱣ ᱮᱱᱟ ᱪੌᱠᱤᱫᱟᱨ ᱴᱷᱮᱡ, ᱪᱚᱣᱠᱤᱫᱟᱨᱮ ᱦᱮᱡ ᱮᱱᱟ, ᱪᱚᱣᱠᱤᱫᱟᱨ ᱦᱮᱡ ᱠᱟᱛᱮ ᱦᱚᱦᱚ ᱵᱮᱨᱮᱫ ᱟᱠᱟᱫ ᱠᱚᱣᱟ ᱩᱱᱠᱩ ᱜᱚᱜᱚᱡ ᱵᱟᱞᱟ ᱥᱟᱢᱱᱮ ᱨᱮᱱ ᱦᱚᱲ ᱵᱚᱞᱮ, ᱩᱱᱠᱩ ᱜᱚᱡ ᱦᱚᱪᱚᱭᱮᱱ ᱩᱱᱠᱩ ᱥᱟᱢᱱᱮ ᱨᱮᱱ ᱦᱚᱲ᱾ ᱟᱫᱚ ᱟᱞᱮ ᱫᱚ ᱨᱟᱪᱟ ᱥᱮᱫ ᱞᱮ ᱩᱰᱩᱝ ᱮᱱᱟ, ᱨᱟᱪᱟᱛᱮ ᱦᱟᱱᱛᱮ ᱜᱮᱞᱮ ᱩᱰᱩᱝᱚᱜᱼᱟ ᱵᱟᱲᱜᱮ ᱥᱮᱫ ᱜᱮ᱾ ᱟᱫᱚ ᱚᱸᱰᱮ ᱢᱮᱱᱟ, "ᱪᱮᱫ ᱮᱱᱠᱷᱟᱱ ᱚᱸᱰᱮ ᱫᱚᱠᱚ ᱡᱟᱨᱣᱟ ᱟᱠᱟᱱᱟ, ᱪᱮᱫ ᱞᱟᱹᱜᱤᱫ?" ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ, ᱡᱟᱦᱟᱸ ᱫᱚ ᱜᱳᱰᱰᱟ ᱡᱮᱞᱟ ᱚᱱᱛᱚᱨᱜᱚᱛ ᱨᱮᱜᱮ, ᱟᱨ ᱯᱨᱚᱠᱷᱚᱸᱰ ᱦᱚᱸ ᱜᱳᱰᱰᱟ ᱠᱟᱱ ᱜᱮᱭᱟ, ᱟᱨ ᱫᱮᱣᱫᱟᱸᱲ ᱛᱷᱟᱱᱟ ᱠᱟᱱᱟ᱾ ᱟᱨ ᱫᱮᱣᱫᱟᱸᱲ ᱛᱷᱟᱱᱟ ᱚᱱᱛᱚᱨᱜᱚᱛ ᱨᱮ ᱡᱟᱦᱟᱸ ᱫᱚ ᱰᱟᱸᱜᱟ ᱟᱛᱳ ᱢᱮᱱᱟᱜᱼᱟ, ᱟᱨ ᱚᱱᱟ ᱰᱟᱸᱜᱟ ᱟᱛᱳ ᱨᱮᱜᱮᱧ ᱦᱮᱡ ᱟᱠᱟᱱᱟ᱾ ᱟᱨ ᱡᱟᱦᱟᱸ ᱱᱚᱰᱮ ᱰᱟᱸᱜᱟ ᱟᱛᱳ ᱨᱮᱜᱮ ᱟᱹᱰᱤ ᱢᱟᱨᱟᱝ ᱜᱷᱚᱴᱱᱟ ᱜᱷᱟᱴᱟᱣ ᱟᱠᱟᱱᱟ, ᱡᱟᱦᱟᱸ ᱫᱚ ᱱᱚᱰᱮ ᱠᱚ ᱞᱟᱹᱭ ᱦᱚᱪᱚᱭᱮᱫ ᱠᱟᱱᱟ, ᱡᱟᱦᱟᱸ ᱫᱚ ᱰᱟᱹᱱ ᱵᱤᱥᱚᱭ ᱛᱮ ᱯᱮᱭᱟ ᱦᱚᱲ ᱠᱚ ᱱᱚᱰᱮ ᱠᱚ, ᱡᱟᱦᱟᱸ ᱫᱚ ᱢᱮᱱ ᱠᱮᱭᱟ, ᱴᱮᱸᱜᱚᱡ ᱛᱮᱠᱚ ᱠᱩᱴᱟᱹᱢ ᱜᱚᱡ ᱟᱠᱟᱫ ᱠᱚᱣᱟ᱾ ᱟᱨ ᱚᱱᱟ ᱦᱚᱸ ᱢᱤᱫ ᱜᱷᱟᱨᱚᱸᱡᱽ ᱨᱮᱱ ᱜᱮ, ᱢᱮᱛᱟᱜ ᱢᱮ, ᱩᱱᱠᱩ ᱯᱮ ᱦᱚᱲ ᱜᱮ ᱚᱱᱟ ᱜᱷᱟᱨᱚᱸᱡᱽ ᱨᱮᱫᱚ ᱠᱚ ᱛᱟᱦᱮᱸ ᱠᱟᱱᱟ᱾ ᱟᱨ ᱥᱟᱱᱟᱢ ᱜᱷᱟᱨᱚᱸᱡᱽ ᱨᱮᱱ ᱚᱱᱟ ᱢᱤᱫ, ᱢᱮᱛᱟᱜ ᱢᱮ, ᱚᱱᱟ ᱜᱷᱟᱨᱚᱸᱡᱽ ᱫᱚᱠᱚ ᱯᱩᱨᱟᱹ ᱠᱚ ᱱᱤᱥᱩᱱ ᱜᱚᱫ ᱠᱟᱫᱟ᱾ ᱚᱱᱟ ᱚᱲᱟᱜ ᱨᱮᱱ ᱦᱚᱲ ᱫᱚ ᱯᱩᱨᱟᱹ ᱠᱚ ᱪᱟᱵᱟᱭᱮᱱᱟ᱾ ᱱᱚᱝᱠᱟᱱᱟᱜ ᱟᱹᱰᱤ ᱢᱟᱨᱟᱝ ᱜᱷᱚᱴᱱᱟ ᱜᱷᱟᱴᱟᱣ ᱟᱠᱟᱱᱟ᱾ ᱟᱨ ᱡᱟᱦᱟᱸ ᱱᱚᱜᱼᱚᱭ ᱯᱮ ᱧᱮᱞᱮᱫ ᱠᱟᱱ, ᱱᱚᱜᱼᱚᱭ ᱱᱚᱣᱟ ᱫᱚ ᱚᱸᱰᱮᱱᱟᱜ ᱤᱭᱟᱹ ᱠᱟᱱ ᱜᱮᱭᱟ᱾ ᱟᱨ ᱱᱚᱰᱮ ᱱᱚᱝᱠᱟ ᱜᱚᱴᱟ ᱱᱚᱜᱼᱚᱭ ᱯᱮ ᱧᱮᱞᱮᱫ ᱠᱚᱣᱟ, ᱱᱚᱝᱠᱟ ᱦᱚᱲ ᱠᱚ ᱱᱚᱜᱼᱚ ᱱᱚᱝᱠᱟ ᱠᱚ ᱡᱟᱢᱟ ᱵᱟᱲᱟᱣ ᱠᱟᱱᱟ᱾ ᱪᱮᱫᱟᱜ ᱮᱱᱛᱮ ᱱᱚᱣᱟ ᱱᱚᱰᱮ ᱱᱩᱱᱟᱹᱜ ᱢᱟᱨᱟᱝ ᱱᱚᱰᱮ ᱜᱷᱚᱴᱱᱟ ᱜᱷᱟᱴᱟᱣ ᱠᱟᱱᱟ, ᱟᱨ ᱚᱱᱠᱟ ᱞᱮᱠᱟᱛᱮ ᱟᱹᱰᱤ ᱟᱸᱴ ᱚᱸᱰᱮᱱᱟᱜ ᱢᱟᱦᱚᱞ ᱟᱹᱰᱤ ᱥᱤᱨᱤᱭᱟᱥ ᱜᱮ ᱢᱮᱱᱟᱜᱼᱟ᱾ ᱟᱨ ᱚᱱᱟ ᱤᱭᱟᱹᱛᱮ ᱱᱚᱰᱮ ᱱᱚᱝᱠᱟ ᱜᱷᱚᱴᱱᱟ ᱜᱷᱟᱴᱟᱣ ᱠᱟᱱᱟ᱾ ᱟᱨ ᱡᱟᱦᱟᱸ ᱚᱱᱟ ᱜᱷᱚᱴᱱᱟ ᱜᱷᱟᱴᱟᱣ ᱠᱟᱱᱟ, ᱚᱱᱟ ᱫᱚ ᱱᱚᱜᱼᱚᱭ ᱱᱚᱣᱟ ᱚᱲᱟᱜ ᱨᱮᱜᱮ ᱜᱷᱚᱴᱱᱟ ᱜᱷᱟᱴᱟᱣ ᱠᱟᱱᱟ, ᱱᱚᱜᱼᱚᱭ ᱧᱮᱞ ᱯᱮ᱾ ᱟᱨ ᱱᱚᱰᱮ ᱜᱮ ᱱᱟᱦᱟᱜ ᱚᱠᱟ ᱴᱷᱮᱡ ᱜᱷᱚᱴᱱᱟ ᱜᱷᱟᱴᱟᱣ ᱠᱟᱱᱟ ᱟᱨ ᱚᱠᱚᱭ ᱠᱚ ᱚᱠᱟ ᱠᱚ ᱡᱟᱭᱜᱟ ᱨᱮ ᱩᱱᱠᱩᱣᱟᱜ ᱜᱷᱚᱴᱱᱟ ᱦᱩᱭ ᱠᱟᱱᱟ, ᱟᱫᱚ ᱚᱱᱟᱜᱮ ᱧᱮᱞ ᱦᱚᱪᱚ ᱯᱮᱭᱟᱧ, ᱵᱟᱰᱟᱭ ᱦᱚᱪᱚ ᱯᱮᱭᱟ᱾ ᱛᱚᱵᱮ ᱫᱮᱞᱟ ᱵᱚᱱ ᱪᱟᱞᱟᱣ ᱞᱮᱱ ᱜᱮ᱾ ᱱᱚᱜᱼᱚᱭ ᱚᱸᱰᱮ ᱜᱮᱵᱚᱱ ᱪᱟᱞᱟᱜ ᱠᱟᱱᱟ, ᱡᱟᱦᱟᱸ ᱫᱚ ᱟᱯᱮᱧ ᱤᱫᱤ ᱥᱮᱴᱮᱨᱮᱫ ᱯᱮᱭᱟ, ᱡᱟᱦᱟᱸ ᱫᱚ ᱚᱠᱟᱨᱮ ᱚᱠᱟ ᱜᱷᱚᱴᱱᱟ ᱜᱷᱟᱴᱟᱣ ᱟᱠᱟᱱᱟ, ᱚᱸᱰᱮ ᱤᱧ ᱩᱫᱩᱜ ᱟᱯᱮᱭᱟ᱾ ᱟᱨ ᱱᱚᱣᱟ ᱱᱚᱜᱼᱚᱭ ᱢᱮᱱᱟᱜᱼᱟ, ᱱᱚᱣᱟ ᱚᱲᱟᱜ ᱨᱮᱜᱮ ᱜᱷᱚᱴᱱᱟ ᱜᱷᱟᱴᱟᱣ ᱞᱮᱱᱟ᱾ ᱟᱨ ᱚᱸᱰᱮ ᱜᱤᱧ ᱟᱹᱜᱩᱭᱮᱫ ᱯᱮᱭᱟ, ᱡᱟᱦᱟᱸ ᱫᱚ ᱯᱮᱭᱟ ᱡᱤᱣᱤ ᱱᱚᱸᱰᱮ ᱪᱟᱞᱟᱣ ᱟᱠᱟᱱᱟ, ᱡᱟᱦᱟᱸ ᱜᱷᱚᱴᱱᱟ ᱠᱚ ᱜᱷᱟᱴᱟᱣ ᱟᱠᱟᱫᱟ᱾ ᱟᱨ ᱱᱚᱜᱼᱚᱭ ᱱᱚᱸᱰᱮ, ᱱᱚᱜᱼᱚᱭ ᱯᱮ ᱧᱮᱞᱮᱫ ᱠᱟᱱ, ᱱᱚᱸᱰᱮ ᱜᱷᱚᱴᱱᱟ ᱜᱷᱟᱴᱟᱣ ᱟᱠᱟᱱᱟ᱾ ᱱᱚᱸᱰᱮ ᱢᱤᱫᱴᱮᱡ ᱫᱚ, ᱟᱨ ᱱᱚᱜᱼᱚᱭ ᱪᱤᱱᱦᱟᱹ ᱧᱮᱞᱚᱜ ᱠᱟᱱᱟ᱾ ᱟᱨ ᱟᱨᱦᱚᱸ ᱱᱚᱜᱼᱚᱭ ᱱᱚᱸᱰᱮ ᱧᱮᱞ ᱦᱚᱪᱚ ᱠᱚᱢ, ᱱᱚᱸᱰᱮ ᱦᱚᱸ, ᱱᱚᱸᱰᱮ ᱢᱤᱫᱴᱮᱡ ᱜᱷᱚᱴᱱᱟ ᱜᱷᱟᱴᱟᱣ ᱞᱮᱱᱟ, ᱱᱚᱸᱰᱮ ᱦᱚᱸ ᱱᱚᱸᱰᱮ ᱢᱤᱫᱴᱮᱡ ᱪᱤᱱᱦᱟᱹ ᱢᱮᱱᱟᱜᱼᱟ᱾ ᱟᱨ ᱱᱚᱜᱼᱚ ᱱᱚᱝᱠᱟ ᱱᱤᱛ ᱦᱚᱸ ᱱᱚᱸᱰᱮ ᱢᱟᱭᱟᱢ ᱢᱮᱱᱟᱜᱼᱟ, ᱡᱟᱦᱟᱸ ᱫᱚ ᱨᱚ ᱠᱚᱠᱚ, ᱟᱨ ᱱᱚᱸᱰᱮ ᱢᱤᱫᱴᱮᱡ ᱠᱤᱪᱨᱤᱡ ᱦᱚᱸ ᱢᱮᱱᱟᱜᱼᱟ᱾ ᱟᱨ ᱟᱨᱦᱚᱸ ᱢᱤᱫᱴᱮᱡ ᱫᱚ, ᱟᱨᱦᱚᱸ ᱧᱮᱞ ᱦᱚᱪᱚ ᱠᱚᱢ ᱦᱟᱱᱛᱮ ᱱᱟᱛᱮ ᱵᱷᱤᱛᱨᱤ ᱥᱮᱫ ᱨᱮ, ᱱᱚᱸᱰᱮ ᱱᱚᱜᱼᱚᱭ ᱱᱚᱣᱟ ᱚᱲᱟᱜ ᱨᱮᱜᱮ ᱱᱚᱣᱟ ᱜᱷᱚᱴᱱᱟ ᱜᱷᱟᱴᱟᱣ ᱞᱮᱱᱟ᱾ ᱱᱚᱸᱰᱮ ᱜᱮ, ᱱᱚᱸᱰᱮ ᱱᱚᱜᱼᱚᱭ ᱯᱮ ᱧᱮᱞᱮᱫ ᱠᱟᱱ ᱱᱚᱜᱼᱚᱭ ᱱᱚᱸᱰᱮ ᱪᱤᱱᱦᱟᱹ, ᱱᱚᱜᱼᱚ ᱱᱚᱝᱠᱟ ᱜᱷᱚᱴᱱᱟ ᱜᱷᱟᱴᱟᱣ ᱠᱟᱱᱟ᱾ ᱟᱨ ᱱᱚᱸᱰᱮ ᱜᱮ ᱱᱚᱜᱼᱚᱭ ᱧᱮᱞ ᱦᱚᱪᱚᱭᱮᱫ ᱯᱮᱭᱟ᱾ ᱟᱨ ᱱᱚᱸᱰᱮ ᱢᱮᱱᱟᱭᱟ ᱱᱟᱦᱟᱜ ᱱᱩᱭ ᱢᱤᱫᱴᱮᱡ ᱜᱚᱜᱚ ᱡᱚᱱᱟ, ᱟᱫᱚ ᱱᱩᱭ ᱴᱷᱮᱡ ᱜᱮ ᱦᱟᱸᱜ ᱵᱚᱱ ᱵᱟᱲᱟᱭᱟ᱾ ᱛᱚᱵᱮ ᱡᱚᱦᱟᱨ ᱜᱮ ᱜᱚᱜᱚ᱾ ᱱᱚᱸᱰᱮ ᱱᱚᱜᱼᱚᱭ ᱱᱚᱣᱟ ᱚᱲᱟᱜ ᱨᱮ ᱡᱟᱦᱟᱸ ᱜᱷᱚᱴᱱᱟ ᱜᱷᱟᱴᱟᱣ ᱮᱱᱟ, ᱟᱫᱚ ᱱᱚᱣᱟ ᱫᱚ ᱱᱚᱜᱼᱚᱭ ᱯᱮ ᱡᱟᱭᱜᱟ ᱨᱮ, ᱟᱫᱚ ᱱᱚᱣᱟ ᱠᱚᱫᱚ ᱚᱠᱚᱭ ᱠᱚᱣᱟᱜ ᱜᱷᱚᱴᱱᱟ ᱜᱷᱟᱴᱟᱣ ᱮᱱᱟ ᱱᱚᱸᱰᱮ ᱫᱚ? ᱫᱚ ᱟᱡ ᱜᱚᱜᱚᱣᱟᱜ᱾ ᱦᱟᱸᱰᱮ ᱵᱷᱤᱛᱨᱤ ᱨᱮᱫᱚ? ᱦᱮᱸ, ᱟᱡ ᱜᱚᱜᱚᱣᱟᱜ ᱵᱷᱤᱛᱨᱤ ᱨᱮ᱾ ᱦᱮᱸ᱾ ᱱᱚᱸᱰᱮ ᱫᱚ ᱜᱤᱫᱽᱨᱟᱹ ᱦᱚᱯᱚᱱ ᱛᱤᱱᱟᱹᱜ ᱥᱟᱞ ᱞᱮ ᱛᱟᱦᱮᱸ ᱠᱟᱱᱟ? 13 ᱥᱟᱞ᱾ ᱦᱮᱸ᱾ ᱟᱨ ᱟᱡ ᱵᱟᱵᱟ ᱫᱚ ᱦᱟᱱ ᱦᱟᱸᱰᱮ᱾ ᱟᱡ ᱵᱟᱵᱟ ᱫᱚ ᱦᱟᱱᱮ ᱦᱟᱸᱰᱮ, ᱦᱮᱸ? ᱦᱮᱸ᱾ ᱟᱨ ᱱᱚᱣᱟ ᱫᱚ ᱚᱠᱟ ᱦᱤᱞᱳᱜ ᱜᱷᱚᱴᱱᱟ ᱠᱟᱱᱟ? ᱥᱳᱢᱵᱟᱨ ᱦᱤᱞᱳᱜ, ᱟᱹᱭᱩᱵ ᱥᱮᱫ, ᱧᱤᱫᱟᱹ? ᱟᱹᱭᱩᱵ ᱥᱮᱫ, ᱦᱮᱸ, ᱧᱤᱫᱟᱹ᱾ ᱟᱨ ᱱᱚᱣᱟ ᱚᱲᱟᱜ ᱨᱮᱱ ᱯᱚᱨᱤᱵᱟᱨ ᱫᱚ ᱛᱤᱱᱟᱹᱜ ᱠᱚ ᱛᱟᱦᱮᱸ ᱠᱟᱱᱟ? ᱯᱩᱱ ᱦᱚᱲ ᱠᱚ ᱛᱟᱦᱮᱸ ᱠᱟᱱᱟ᱾ ᱟᱫᱚ ᱱᱩᱭ ᱜᱤᱫᱽᱨᱟᱹ ᱫᱚᱞᱮ ᱡᱟᱶᱟᱭ ᱟᱠᱟᱫᱮᱭᱟ᱾ ᱟᱪᱪᱷᱟ᱾ ᱡᱟᱶᱟᱭ ᱚᱲᱟᱜ ᱨᱮ ᱛᱟᱦᱮᱸ ᱠᱟᱱᱟ, ᱯᱮ ᱦᱚᱲ ᱠᱚ ᱛᱟᱦᱮᱸ ᱠᱟᱱᱟ᱾ ᱯᱮ ᱦᱚᱲ ᱠᱚ ᱛᱟᱦᱮᱸ ᱦᱮᱸ, ᱠᱚᱲᱟ ᱜᱤᱫᱽᱨᱟᱹ ᱢᱤᱫᱴᱮᱡ ᱟᱨ ᱟᱹᱠᱤᱱ ᱢᱮᱛᱟᱜ ᱢᱮ, ᱡᱟᱦᱟᱸ ᱫᱚ ᱱᱚᱣᱟ ᱜᱷᱟᱨᱚᱸᱡᱽ ᱫᱚ ᱯᱩᱨᱟᱹ ᱥᱤᱧ ᱩᱛᱟᱹᱨ ᱮᱱᱟ ᱚᱲᱟᱜ ᱫᱚ᱾ ᱥᱤᱧ ᱩᱛᱟᱹᱨ ᱮᱱᱟ᱾ ᱱᱚᱝᱠᱟ ᱵᱩᱡᱷᱟᱹᱜ ᱠᱟᱱᱟ᱾ ᱦᱮᱸ, ᱥᱤᱧ ᱩᱛᱟᱹᱨ ᱮᱱᱟ᱾ ᱱᱩᱭ ᱠᱩᱲᱤ ᱜᱤᱫᱽᱨᱟᱹ ᱦᱚᱸᱭ ᱛᱟᱦᱮᱱ ᱠᱷᱟᱡ ᱱᱩᱭ ᱦᱚᱸᱠᱚ ᱜᱚᱡ ᱠᱮᱭᱟ᱾ ᱦᱮᱸ, ᱜᱚᱡ ᱠᱮᱭᱟ ᱠᱚ᱾ ᱟᱫᱚ ᱱᱩᱭ ᱠᱩᱲᱤ ᱜᱤᱫᱽᱨᱟᱹ ᱫᱚ ᱮᱱᱛᱮ ᱡᱟᱶᱟᱭ ᱚᱲᱟᱜ ᱨᱮ ᱦᱮᱸ, ᱡᱟᱶᱟᱭ ᱚᱲᱟᱜ ᱨᱮ ᱛᱟᱦᱮᱸ ᱠᱟᱱᱛᱮ, ᱵᱟᱠᱷᱟᱡ ᱫᱚ ᱱᱩᱭ ᱦᱚᱸᱠᱚ ᱪᱟᱵᱟ ᱠᱮᱭᱟ, ᱮᱱᱛᱮ ᱜᱚᱡ ᱪᱟᱵᱟ ᱠᱮᱭᱟ ᱠᱚ᱾ ᱦᱮᱸ᱾ ᱟᱫᱚ ᱚᱱᱟ ᱤᱭᱟᱹᱛᱮ ᱢᱮᱱᱫᱟ ᱵᱚᱞᱮ ᱱᱩᱭ ᱠᱚ ᱫᱚ ᱯᱷᱟᱸᱥᱤ ᱥᱟᱹᱡᱟᱹᱭ ᱮᱢᱟᱣ ᱠᱚᱣᱟ᱾ ᱦᱮᱸ᱾ ᱟᱨ ᱵᱚᱞᱮ ᱱᱚᱣᱟ ᱱᱤᱛ ᱫᱚ ᱵᱟᱠᱚ ᱦᱮᱡ ᱨᱩᱣᱟᱹᱲᱟ ᱡᱮᱢᱚᱱ᱾ ᱡᱮᱢᱚᱱ ᱫᱚ ᱵᱟᱠᱚ ᱦᱮᱡ ᱨᱩᱣᱟᱹᱲᱟ᱾ ᱵᱟᱠᱚ ᱦᱮᱡ ᱨᱩᱣᱟᱹᱲᱟ᱾ ᱟᱪᱪᱷᱟ, ᱟᱢ ᱫᱚ ᱵᱚᱞᱮ ᱱᱩᱠᱩ ᱨᱮᱱ ᱫᱚ ᱚᱠᱚᱭ ᱠᱟᱱᱟᱢ? ᱟᱡ ᱢᱟᱢᱤ ᱠᱟᱱᱟ᱾ ᱟᱡ ᱢᱟᱢᱤ ᱠᱟᱱᱟ? ᱦᱮᱸ, ᱱᱩᱭ ᱜᱤᱫᱽᱨᱟᱹ ᱨᱮᱱ᱾ ᱱᱩᱭ ᱜᱤᱫᱽᱨᱟᱹ ᱨᱮᱱ ᱟᱡ ᱢᱟᱢᱤ᱾ ᱟᱡ ᱜᱚᱜᱚ ᱨᱮᱱ ᱫᱚ ᱤᱧ ᱫᱚ ᱤᱨᱤᱞᱤᱧ ᱠᱩᱲᱤ ᱛᱟᱦᱮᱸ ᱠᱟᱱᱟ᱾ ᱧᱩᱛᱩᱢ ᱛᱟᱢ ᱫᱚ? ᱤᱧ ᱫᱚ ᱦᱚᱯᱚᱱ ᱦᱟᱸᱥᱫᱟ᱾ ᱦᱚᱯᱚᱱ ᱦᱟᱸᱥᱫᱟ᱾ ᱦᱮᱸ᱾ ᱟᱛᱳ ᱫᱚ? ᱜᱷᱟᱴᱤᱭᱟᱨᱤ᱾ ᱜᱷᱟᱴᱤᱭᱟᱨᱤ᱾ ᱦᱮᱸ᱾ ᱟᱫᱚ ᱛᱚᱵᱮ ᱛᱤᱨᱮ ᱥᱮᱴᱮᱨ ᱫᱚ ᱱᱚᱰᱮ ᱫᱚ ᱦᱩᱭ ᱠᱟᱱᱟ? ᱥᱳᱢᱵᱟᱨ ᱦᱤᱞᱳᱜ ᱜᱮ᱾ ᱥᱳᱢ ᱦᱤᱞᱳᱜ ᱜᱮ? ᱦᱮᱸ᱾ ᱥᱳᱢᱵᱟᱨ ᱦᱤᱞᱳᱜ ᱜᱮ? ᱦᱮᱸ᱾ ᱟᱨ ᱱᱚᱜᱼᱚᱭ ᱱᱚᱰᱮ ᱜᱮ ᱢᱮᱱᱟᱜ ᱯᱮᱭᱟ, ᱵᱟᱝ? ᱦᱮᱸ, ᱱᱚᱰᱮ ᱜᱮ ᱢᱮᱱᱟᱜ᱾ ᱟᱪᱪᱷᱟ, ᱱᱚᱰᱮ ᱱᱩᱭ ᱴᱷᱮᱡ ᱠᱷᱚᱱ ᱦᱟᱸᱜ ᱵᱚᱱ ᱟᱸᱡᱚᱢ ᱠᱮᱫᱟ, ᱟᱨᱦᱚᱸ ᱥᱟᱶᱛᱮ ᱱᱚᱰᱮ ᱱᱩᱭ ᱚᱠᱚᱭ ᱠᱩᱲᱤ ᱜᱤᱫᱽᱨᱟᱹ ᱠᱟᱱᱟᱭ? ᱜᱤᱫᱽᱨᱟᱹ ᱠᱟᱱᱟ᱾ ᱛᱚᱵᱮ ᱵᱤᱴᱤ, ᱟᱢ ᱫᱚ ᱱᱚᱣᱟ ᱜᱷᱟᱨᱚᱸᱡᱽ ᱨᱮᱱ ᱜᱮ? ᱦᱮᱸ, ᱤᱧ ᱫᱚ ᱱᱚᱣᱟ ᱜᱷᱟᱨᱚᱸᱡᱽ ᱨᱮᱱ ᱠᱟᱱ ᱜᱤᱭᱟᱹᱧ᱾ ᱧᱩᱛᱩᱢ ᱛᱟᱢ ᱫᱚ ᱪᱮᱫ? ᱥᱩᱱᱤᱛᱟ ᱢᱩᱨᱢᱩ᱾ ᱥᱩᱱᱤᱛᱟ ᱢᱩᱨᱢᱩ᱾ ᱦᱮᱸ᱾ ᱟᱨ ᱡᱟᱦᱟᱸᱭ ᱱᱚᱰᱮ ᱜᱷᱚᱴᱚᱱᱟ ᱜᱷᱚᱴᱟᱣᱮᱱ, ᱩᱱᱠᱩ ᱫᱚ ᱚᱠᱚᱭ ᱠᱚ ᱠᱟᱱᱟ ᱠᱚ ᱟᱢ ᱨᱮᱱ ᱫᱚ? ᱤᱧ ᱜᱚᱜᱚ ᱟᱨ ᱤᱧ ᱵᱟᱵᱟ ᱟᱨ ᱤᱧ ᱵᱚᱭᱦᱟ᱾ ᱩᱱᱠᱩ ᱡᱚᱛᱚ ᱟᱯᱮ, ᱟᱢ ᱦᱚᱸ ᱱᱚᱣᱟ ᱜᱷᱟᱨᱚᱸᱡᱽ ᱨᱮᱱ ᱜᱮ? ᱦᱮᱸ, ᱱᱤᱭᱟᱹ ᱜᱷᱟᱨᱚᱸᱡᱽ ᱨᱮᱱ ᱜᱮ᱾ ᱟᱫᱚ ᱡᱟᱦᱟᱸ ᱜᱷᱚᱴᱚᱱᱟ ᱛᱟᱦᱮᱸ ᱠᱟᱱᱟ, ᱩᱱ ᱡᱚᱠᱷᱚᱡ ᱫᱚ ᱟᱢ ᱫᱚ ᱚᱠᱟᱨᱮᱢ ᱛᱟᱦᱮᱸ ᱠᱟᱱ ᱛᱟᱦᱮᱸ? ᱡᱟᱶᱟᱭ ᱚᱲᱟᱜ ᱨᱤᱧ ᱛᱟᱦᱮᱸ ᱞᱮᱱᱟ᱾ ᱦᱚᱸ, ᱟᱢ ᱫᱚ ᱡᱟᱶᱟᱭ ᱠᱟᱜ ᱢᱮᱭᱟ ᱠᱚ? ᱦᱮᱸ᱾ ᱡᱟᱶᱟᱭ ᱚᱲᱟᱜ ᱫᱚ ᱚᱠᱟ ᱨᱮ ᱛᱟᱢ? ᱥᱤᱫᱵᱟ᱾ ᱠᱮᱫᱣᱟ? ᱥᱤᱫᱵᱟ᱾ ᱚ, ᱥᱤᱫᱵᱟ᱾ ᱟᱫᱚ ᱡᱟᱦᱟᱸ ᱱᱚᱰᱮ ᱜᱷᱚᱴᱚᱱᱟ ᱜᱷᱚᱴᱟᱣᱱᱟ, ᱟᱫᱚ ᱚᱱᱟ ᱫᱚ ᱪᱤᱠᱟᱛᱮ ᱟᱢ ᱫᱚᱢ ᱵᱟᱲᱟᱭ ᱠᱮᱫᱟ? ᱥᱮᱛᱟᱜ 6 ᱵᱟᱡᱮ ᱠᱚ ᱯᱷᱳᱱ ᱟᱹᱫᱤᱧ ᱛᱟᱦᱮᱸ ᱦᱟᱱᱟᱴᱟᱜ ᱚᱲᱟᱜ ᱨᱮᱱ᱾ ᱦᱟᱱᱟᱴᱟᱜ ᱚᱲᱟᱜ ᱨᱮᱱ ᱠᱚ? ᱦᱮᱸ, ᱠᱩᱞᱤ ᱦᱟᱱᱟ ᱥᱟ ᱨᱮᱱ᱾ ᱯᱷᱳᱱ ᱟᱹᱫᱤᱧᱟ ᱠᱚ, ᱟᱫᱚ ᱠᱚ ᱢᱤᱛᱟᱹᱧ ᱠᱟᱱᱟ, "ᱟᱯᱮ ᱚᱲᱟᱜ ᱨᱮᱱ ᱫᱚ ᱡᱚᱛᱚ ᱦᱚᱲ ᱠᱚ ᱜᱚᱡ ᱪᱟᱵᱟ ᱠᱮᱫ ᱠᱚᱣᱟ, ᱩᱥᱟᱹᱨᱟ ᱦᱤᱡᱩᱜ ᱢᱮ᱾" ᱟᱫᱚ ᱟᱢ ᱫᱚ ᱛᱤᱨᱮᱢ ᱥᱮᱴᱮᱨ ᱮᱱᱟ ᱛᱚᱵᱮ? ᱥᱮᱴᱮᱨ ᱱᱟᱹᱧ 8 ᱵᱟᱡᱮ ᱞᱮᱠᱟ᱾ ᱜᱟᱹᱰᱤ ᱟᱯᱱᱟᱨ ᱚᱲᱟᱜ ᱨᱮᱢᱟ ᱢᱮᱱᱟᱜ ᱜᱮ, ᱪᱤᱠᱟᱢ ᱦᱤᱡᱩᱜᱼᱟ? ᱱᱮ ᱦᱚᱲ ᱫᱚᱢ ᱵᱟᱲᱟᱭᱟ ᱛᱚᱵᱮ ᱥᱮ ᱜᱟᱹᱰᱤ ᱪᱟᱞᱟᱣ ᱦᱚᱸ᱾ ᱜᱟᱹᱰᱤ ᱞᱮ ᱨᱤᱡᱟᱨᱵᱷ ᱫᱟ, ᱛᱚᱵᱮ ᱞᱮ ᱦᱤᱡᱩᱜ ᱠᱟᱱᱟ᱾ ᱟᱨ ᱛᱚᱵᱮ ᱱᱚᱰᱮ ᱦᱮᱡ ᱠᱟᱛᱮ ᱫᱚ ᱯᱮ ᱡᱟᱦᱟᱸ ᱩᱱᱠᱩ ᱟᱢ ᱜᱚᱜᱚ ᱛᱟᱠᱚ, ᱟᱢ ᱵᱟᱵᱟ ᱛᱟᱠᱚ, ᱩᱱᱠᱩ ᱫᱚ ᱯᱮ ᱧᱟᱢ ᱠᱮᱫ ᱠᱚᱜᱮᱭᱟ ᱚᱲᱟᱜ ᱨᱮᱜᱮ? ᱦᱮᱸ, ᱚᱲᱟᱜ ᱨᱮᱜᱮ᱾ ᱟᱹᱰᱤ ᱵᱷᱤᱲ ᱛᱟᱦᱮᱸ ᱠᱟᱱᱟ, ᱜᱚᱴᱟ ᱨᱮᱱ ᱦᱚᱲ ᱠᱚ ᱡᱟᱨᱣᱟ ᱠᱟᱱ ᱛᱟᱦᱮᱸᱫ ᱠᱩᱞᱦᱤ ᱯᱮᱨᱮᱡ᱾ ᱦᱮᱡ ᱱᱟᱹᱧ, ᱦᱮᱡ ᱠᱟᱛᱮ ᱵᱟᱠᱚ ᱵᱚᱞᱚ ᱦᱚᱪᱚ ᱟᱹᱫᱤᱧᱟ ᱚᱱᱛᱮ ᱠᱩᱞᱦᱤ ᱥᱮᱫ ᱠᱷᱚᱡ ᱜᱮ᱾ ᱯᱩᱞᱤᱥ ᱠᱚ ᱛᱟᱦᱮᱸ ᱞᱮᱱᱟ᱾ ᱟᱫᱚ ᱛᱤᱨᱮ ᱛᱚᱵᱮᱢ ᱧᱮᱞ ᱠᱮᱫ ᱠᱚᱣᱟ? ᱦᱮᱡ ᱠᱟᱛᱮ 1 ᱜᱷᱚᱱᱴᱟ ᱜᱟᱱ ᱞᱮ ᱛᱟᱦᱮᱸᱭᱮᱱᱟ᱾ ᱟᱨ ᱤᱱᱟᱹᱜ ᱛᱮᱜᱮ ᱠᱚ ᱦᱮᱡ ᱮᱱᱟ, ᱟᱨᱦᱚᱸ ᱚᱞ ᱵᱟᱲᱟ ᱠᱮᱫᱟ ᱠᱚ ᱵᱚᱞᱮ ᱩᱱᱠᱩᱣᱟᱜ ᱤᱭᱟᱹ ᱜᱮ ᱤᱫᱤ ᱠᱚ ᱞᱟᱹᱜᱤᱫ, ᱦᱮᱸ, ᱯᱳᱥᱴᱢᱚᱨᱴᱚᱢ ᱞᱟᱹᱜᱤᱫ᱾ ᱟᱫᱚ ᱤᱧ ᱡᱚᱠᱷᱮᱡ ᱠᱚ ᱵᱚᱞᱚ ᱦᱚᱪᱚ ᱟᱹᱫᱤᱧᱟ ᱱᱟᱥᱮᱭᱟᱜ, ᱢᱚᱡᱽ ᱛᱮ ᱪᱮᱦᱨᱟ ᱦᱚᱸ ᱵᱟᱹᱧ ᱧᱮᱞ ᱞᱮᱫ ᱛᱟᱠᱚᱣᱟ᱾ ᱟᱪᱪᱷᱟ, ᱡᱟᱦᱟᱸ ᱩᱱᱠᱩ ᱟᱢ ᱜᱚᱜᱚ ᱛᱟᱠᱚ ᱠᱚ ᱜᱚᱡ ᱠᱮᱫ ᱠᱚᱣᱟ, ᱡᱚᱛᱚ ᱱᱚᱣᱟ ᱟᱯᱮ ᱯᱚᱨᱤᱵᱟᱨ ᱨᱮᱱ ᱠᱚ ᱪᱟᱵᱟ ᱠᱮᱫ ᱠᱚᱣᱟ, ᱟᱫᱚ ᱩᱱᱠᱩ ᱜᱚᱜᱚᱡ ᱵᱟᱞᱟ ᱫᱚ ᱚᱠᱚᱭ ᱛᱟᱦᱮᱸ ᱠᱟᱱᱟ? ᱜᱚᱜᱚᱡ ᱵᱟᱞᱟ ᱫᱚ ᱤᱧ ᱫᱟᱫᱟ ᱛᱟᱠᱚ ᱜᱮ᱾ ᱟᱢ ᱫᱟᱫᱟ ᱛᱟᱠᱚ ᱜᱮ? ᱦᱮᱸ, ᱟᱞᱮ ᱜᱩᱛᱤᱭᱟᱹ ᱨᱮᱱ᱾ ᱟᱯᱮ ᱜᱩᱛᱤᱭᱟᱹ ᱨᱮᱱ? ᱦᱮᱸ᱾ ᱟᱫᱚ ᱛᱤᱱᱟᱹᱜ ᱦᱚᱲ ᱠᱚ ᱛᱟᱦᱮᱸ ᱠᱟᱱᱟ ᱜᱚᱜᱚᱡ ᱵᱟᱞᱟ ᱫᱚ? ᱯᱮ ᱦᱚᱲ᱾ ᱯᱮ ᱦᱚᱲ? ᱦᱮᱸ᱾ ᱟᱫᱚ ᱩᱱᱠᱩ ᱫᱚᱠᱚ ᱜᱚᱡ ᱠᱟᱛᱮ ᱠᱚ ᱫᱟᱹᱲ ᱠᱮᱫᱟ ᱥᱮ ᱪᱮᱫ ᱞᱮᱠᱟ? ᱵᱟᱠᱚ ᱫᱟᱹᱲ ᱞᱮᱫᱟ, ᱜᱚᱡ ᱦᱚᱴᱚ ᱠᱟᱜ ᱠᱚᱣᱟ ᱠᱚ ᱟᱨ ᱠᱚ ᱪᱟᱞᱟᱣᱱᱟ ᱪੌᱠᱤᱫᱟᱨ ᱴᱷᱮᱡ᱾ ᱪੌᱠᱤᱫᱟᱨ ᱴᱷᱮᱡ ᱠᱚ ᱪᱟᱞᱟᱣᱱᱟ? ᱦᱮᱸ, ᱩᱱᱠᱩ ᱜᱮᱠᱚ ᱦᱚᱦᱚ ᱵᱮᱨᱮᱫ ᱠᱟᱫᱮᱭᱟ ᱪੌᱠᱤᱫᱟᱨ ᱦᱚᱸ᱾ ᱦᱮᱸ᱾ ᱧᱤᱫᱟᱹ ᱩᱱᱠᱩ ᱢᱟᱱᱮ ᱜᱚᱡ ᱠᱟᱛᱮ ᱠᱚ ᱪᱟᱞᱟᱣᱱᱟ ᱟᱨ ᱪੌᱠᱤᱫᱟᱨ ᱠᱚ ᱦᱚᱦᱚ ᱵᱮᱨᱮᱫ ᱠᱮᱫᱮᱭᱟ᱾ ᱦᱮᱸ᱾ ᱟᱨ ᱠᱚ ᱞᱟᱹᱭ ᱟᱫᱮᱭᱟ ᱵᱚᱞᱮ ᱱᱚᱝᱠᱟ ᱱᱚᱝᱠᱟ ᱟᱞᱮ ᱞᱮ ᱜᱚᱡ ᱟᱠᱟᱫ ᱠᱚᱣᱟ᱾ ᱦᱮᱸ᱾ ᱟᱫᱚ ᱪᱮᱫᱟᱜ ᱵᱚᱞᱮ ᱠᱚ ᱜᱚᱡ ᱠᱮᱫ ᱠᱚᱣᱟ? ᱨᱩᱣᱟᱹ ᱦᱟᱹᱥᱩᱜ ᱟᱠᱚ ᱵᱚᱞᱮ, ᱟᱫᱚ ᱚᱱᱟᱜᱮ ᱱᱟᱥᱮᱭᱟᱜ ᱠᱚ ᱨᱩᱣᱟᱹᱜᱼᱟ, ᱵᱚᱦᱚᱜ ᱦᱟᱹᱥᱩ ᱠᱚ, ᱞᱟᱡ ᱦᱟᱹᱥᱩ ᱠᱚ ᱧᱟᱢ ᱠᱚᱣᱟ᱾ ᱟᱫᱚ ᱤᱱᱟᱹ ᱨᱮᱜᱮ ᱠᱚ ᱢᱮᱱᱟ, "ᱱᱩᱠᱩ ᱠᱚ ᱡᱚᱢᱮᱫ ᱞᱮᱭᱟ, ᱰᱟᱹᱱ ᱜᱮᱭᱟ ᱠᱚ᱾" ᱦᱚᱸ, ᱢᱟᱱᱮ ᱰᱟᱹᱱ ᱠᱚ ᱢᱮᱛᱟᱣ ᱠᱚ ᱠᱟᱱᱟ? ᱦᱮᱸ, ᱵᱚᱞᱮ ᱰᱟᱹᱱ ᱠᱚ ᱢᱮᱛᱟᱣ ᱠᱤᱱ ᱠᱟᱱ ᱛᱟᱦᱮᱸᱫ ᱤᱧ ᱜᱚᱜᱚ ᱛᱟᱹᱠᱤᱱ᱾ ᱟᱪᱪᱷᱟ᱾ ᱟᱫᱚ ᱚᱱᱟ ᱤᱭᱟᱹᱛᱮ᱾ ᱟᱪᱪᱷᱟ, ᱱᱚᱣᱟ ᱜᱷᱚᱴᱱᱟ ᱫᱚ, ᱱᱚᱣᱟ ᱡᱮᱭᱥᱮ ᱱᱚᱣᱟ ᱰᱟᱹᱱ ᱠᱚ ᱢᱮᱛᱟ ᱠᱚ ᱠᱟᱱᱟ, ᱫᱚ ᱛᱤᱱᱟᱹᱜ ᱫᱤᱱ ᱠᱷᱚᱡ, ᱟᱢ ᱛᱤᱱᱟᱹᱜ ᱫᱤᱱ ᱠᱷᱚᱡ ᱮᱢ ᱵᱟᱲᱟᱭᱟ ᱵᱚᱞᱮ ᱱᱚᱝᱠᱟ ᱱᱚᱝᱠᱟ ᱱᱩᱠᱩ ᱠᱚ ᱫᱚᱥᱮᱫ ᱠᱚᱣᱟ, ᱰᱟᱹᱱ ᱠᱚ ᱞᱮᱠᱷᱟᱭᱮᱫ ᱠᱚᱣᱟ? ᱤᱧ ᱠᱟᱹᱴᱤᱡ ᱤᱧ ᱛᱟᱦᱮᱸ ᱠᱟᱱᱟ, ᱛᱷᱚᱲᱟ ᱛᱷᱚᱲᱟᱧ ᱫᱤᱥᱟᱹᱭᱟ ᱵᱚᱞᱮ, ᱠᱟᱹᱴᱤᱡ ᱤᱧ ᱛᱟᱦᱮᱸ ᱞᱮᱱᱟ ᱤᱧ ᱡᱚᱠᱷᱮᱡ ᱨᱮ᱾ ᱤᱧ ᱵᱚᱭᱦᱟ ᱫᱚ ᱵᱟᱭ ᱛᱟᱦᱮᱸ ᱠᱟᱱᱟ ᱤᱧ ᱡᱚᱠᱷᱮᱡ ᱫᱚ, ᱤᱧ ᱢᱚᱛᱚᱡ ᱜᱤᱧ ᱛᱟᱦᱮᱸ ᱞᱮᱱᱟ, ᱩᱱᱟᱹᱜ ᱠᱟᱹᱴᱤᱡ ᱜᱤᱧ ᱛᱟᱦᱮᱸ ᱠᱟᱱᱟ᱾ ᱟᱪᱪᱷᱟ, ᱩᱱᱤ ᱟᱢ ᱵᱚᱭᱦᱟ ᱫᱚ ᱛᱤᱱᱟᱹᱜ ᱢᱟᱨᱟᱝ ᱟᱭ ᱛᱚᱵᱮ? 13 ᱥᱟᱞ᱾ 13 ᱥᱟᱞ ᱨᱮᱱᱮ ᱛᱟᱦᱮᱸ ᱠᱟᱱᱟ᱾ 13 ᱥᱟᱞ ᱨᱮᱱ᱾ ᱟᱨ ᱩᱱ ᱠᱷᱚᱡ ᱟᱢᱮᱢ ᱵᱟᱲᱟᱭᱟ ᱵᱚᱞᱮ ᱱᱚᱝᱠᱟ ᱱᱚᱝᱠᱟ ᱟᱢ ᱜᱚᱜᱚ ᱵᱟᱵᱟ ᱱᱩᱠᱩ ᱟᱯᱮ ᱜᱩᱛᱤᱭᱟᱹ ᱨᱮᱱ ᱜᱮ ᱱᱩᱠᱩ ᱠᱚ ᱫᱚᱥᱮᱫ ᱠᱚᱣᱟ ᱰᱟᱹᱱ ᱢᱮᱱᱛᱮ? ᱦᱮᱸ᱾ ᱟᱫᱚ ᱞᱟᱦᱟᱨᱮ ᱚᱱᱟ ᱵᱟᱠᱷᱨᱟ ᱛᱮ ᱡᱟᱦᱟᱱ ᱞᱟᱹᱲᱦᱟᱹᱭ ᱡᱷᱟᱜᱽᱲᱟ ᱥᱮ ᱢᱟᱢᱞᱟ ᱵᱤᱪᱟᱹᱨ ᱱᱚᱝᱠᱟᱱᱟᱜ ᱦᱩᱭ ᱵᱟᱲᱟ ᱟᱠᱟᱱᱟ? ᱵᱟᱝ ᱦᱩᱭ ᱠᱟᱱᱟ᱾ ᱱᱚᱝᱠᱟ ᱫᱚ ᱵᱟᱝ ᱦᱩᱭ ᱠᱟᱱᱟ? ᱵᱤᱪᱟᱹᱨ ᱫᱚ ᱵᱟᱝ᱾ ᱟᱨ ᱡᱷᱟᱜᱽᱲᱟ ᱠᱚ? ᱡᱷᱟᱜᱽᱲᱟ ᱦᱚᱸ ᱵᱟᱝ ᱦᱩᱭ ᱠᱟᱱᱟ ᱤᱧ ᱦᱟᱨᱟ ᱠᱟᱛᱮ ᱫᱚ᱾ ᱟᱢ ᱦᱟᱨᱟ ᱠᱟᱛᱮ ᱫᱚ ᱡᱷᱟᱜᱽᱲᱟ ᱫᱚ ᱵᱟᱝ ᱦᱩᱭ ᱠᱟᱱᱟ? ᱵᱟᱝ᱾ ᱟᱨ ᱡᱟᱦᱟᱸ ᱱᱤᱛᱚᱜ ᱠᱚ ᱱᱩᱠᱩ ᱮᱱᱛᱮᱫ ᱰᱟᱹᱱ ᱠᱚ ᱫᱚᱥ ᱠᱮᱫ ᱠᱚ, ᱰᱟᱹᱱ ᱫᱚᱥ ᱠᱟᱛᱮ ᱠᱚ ᱜᱚᱡ ᱠᱮᱫ ᱠᱚ, ᱟᱫᱚ ᱱᱤᱛᱚᱜ ᱫᱚ ᱱᱩᱠᱩ ᱫᱚ ᱟᱠᱚᱨᱮᱱ ᱜᱤᱫᱽᱨᱟᱹ ᱠᱚᱠᱚ ᱨᱩᱣᱟᱹᱜ ᱠᱟᱱᱟ᱾ ᱦᱮᱸ, ᱟᱠᱚᱨᱮᱱ ᱜᱤᱫᱽᱨᱟᱹ ᱠᱚ, ᱵᱟᱹᱦᱩ ᱠᱚᱠᱚ ᱨᱩᱣᱟᱹᱜ ᱠᱟᱱ ᱛᱟᱠᱚᱣᱟ, ᱟᱡ ᱜᱚᱜᱚ ᱠᱚ᱾ ᱟᱫᱚ ᱱᱤᱛᱚᱜ ᱢᱟ ᱵᱤᱴᱤ, ᱡᱟᱦᱟᱸ ᱱᱤᱛᱚᱜ ᱮᱢ ᱞᱟᱹᱭ ᱠᱮᱫᱟ, ᱱᱤᱛᱚᱜ ᱢᱟ ᱟᱯᱮ ᱜᱷᱟᱨᱚᱸᱡᱽ ᱢᱟ, ᱢᱮᱛᱟᱜ ᱢᱮ, ᱱᱤᱛᱚᱜ ᱫᱚ ᱟᱯᱮᱭᱟᱜ ᱥᱤᱞᱯᱤᱧ ᱥᱤᱧ ᱮᱱᱟ, ᱟᱯᱮᱭᱟᱜ ᱜᱷᱟᱨᱚᱸᱡᱽ ᱨᱟᱹᱯᱩᱫ ᱮᱱᱟ, ᱪᱟᱵᱟᱭᱮᱱᱟ᱾ ᱟᱫᱚ ᱱᱤᱛᱚᱜ ᱢᱟ ᱱᱚᱣᱟ ᱜᱷᱟᱨᱚᱸᱡᱽ ᱨᱮ ᱟᱢ ᱢᱚᱛᱚᱢ ᱥᱟᱨᱮᱡ ᱮᱱᱟ᱾ ᱟᱫᱚ ᱱᱤᱛᱚᱜ ᱟᱢ ᱡᱟᱦᱟᱸ ᱩᱱᱠᱩ ᱚᱠᱚᱭ ᱟᱢ ᱫᱟᱫᱟ ᱛᱟᱠᱚ ᱟᱯᱮ ᱜᱩᱛᱤᱭᱟᱹ ᱨᱮᱱ ᱱᱩᱠᱩ ᱠᱚ ᱱᱚᱝᱠᱟ ᱠᱚ ᱠᱟᱹᱢᱤ ᱠᱟᱜ, ᱱᱩᱠᱩ ᱵᱟᱠᱷᱨᱟ ᱛᱮ ᱟᱢ ᱪᱮᱫ ᱞᱮᱠᱟᱱ ᱥᱟᱹᱥᱛᱤᱢ ᱠᱷᱚᱡᱚᱜᱼᱟ? ᱪᱮᱫ ᱞᱮᱠᱟᱱ ᱥᱟᱹᱡᱟᱹᱭ ᱟᱢᱮᱢ ᱠᱷᱚᱡᱚᱜᱼᱟ? ᱱᱩᱠᱩ ᱪᱮᱫ ᱞᱮᱠᱟᱱ ᱥᱟᱹᱡᱟᱹᱭ ᱠᱚ ᱧᱟᱢ ᱞᱮᱠᱷᱟᱡ ᱵᱚᱞᱮ ᱟᱢᱟᱜ ᱡᱤᱣᱤ ᱰᱷᱮᱨ ᱯᱩᱨᱩᱜ ᱛᱟᱢᱟ? ᱱᱩᱠᱩ ᱫᱚ ᱪᱮᱫ ᱥᱟᱹᱡᱟᱹᱭ ᱮᱢᱟ ᱠᱚᱣᱟ? ᱯᱟᱹᱥᱤ ᱥᱟᱹᱡᱟᱹᱭ ᱮᱢᱟ ᱠᱚᱣᱟ, ᱟᱫᱚ ᱡᱤᱱᱫᱮᱜᱤ ᱵᱷᱳᱨ ᱨᱮᱭᱟᱜ ᱵᱚᱞᱮ᱾ ᱡᱮᱢᱚᱱ ᱤᱧ ᱫᱚ ᱩᱱᱠᱩᱣᱟᱜ ᱢᱮᱫᱦᱟ ᱵᱟᱹᱧ ᱧᱮᱞ ᱛᱟᱠᱚ, ᱤᱧ ᱜᱚᱜᱚ ᱵᱟᱵᱟ ᱞᱮᱠᱟ᱾ ᱵᱟᱝ ᱧᱮᱞ ᱥᱟᱱᱟᱭᱤᱫᱤᱧᱟ᱾ ᱤᱧ ᱜᱚᱜᱚ ᱵᱟᱵᱟ ᱵᱟᱹᱱᱩᱜ ᱠᱚᱣᱟ, ᱩᱱᱠᱩᱣᱟᱜ ᱢᱮᱫᱦᱟ ᱧᱮᱞ ᱠᱟᱛᱮ ᱪᱮᱫ ᱤᱭᱟᱹ? ᱟᱨ ᱱᱚᱜᱼᱚᱭ ᱡᱟᱦᱟᱸ ᱱᱤᱛᱚᱜ ᱤᱧ ᱟᱹᱜᱩ ᱠᱮᱫ ᱯᱮᱭᱟ, ᱡᱟᱦᱟᱸᱧ ᱧᱮᱞ ᱦᱚᱪᱚᱭᱮᱫ ᱯᱮᱭᱟ, ᱱᱚᱜᱼᱚᱭ ᱱᱚᱰᱮ ᱜᱮ ᱱᱩᱠᱩ ᱠᱚ ᱛᱚᱯᱟᱣ ᱟᱠᱟᱫ ᱠᱚᱣᱟ, ᱡᱟᱦᱟᱸ ᱩᱱᱠᱩ ᱯᱮᱭᱟ ᱦᱚᱲ ᱠᱚ ᱜᱚᱡ ᱟᱠᱟᱫ ᱠᱚ, ᱛᱚᱯᱟᱣ ᱟᱠᱟᱫ ᱠᱚᱣᱟ ᱱᱩᱠᱩ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮᱭᱟ ᱢᱮᱱᱟᱜᱼᱟ, ᱱᱚᱣᱟ ᱡᱟᱦᱟᱸ ᱴᱟᱹᱞᱤ ᱠᱚ ᱪᱮᱛᱟᱱ ᱨᱮᱠᱚ ᱴᱟᱹᱞᱤ ᱛᱮᱠᱚ ᱫᱟᱵ ᱟᱠᱟᱫ ᱛᱟᱠᱚᱣᱟ ᱥᱮ ᱛᱚᱯᱟ ᱠᱚ ᱮᱥᱮᱫ ᱟᱠᱟᱫ ᱛᱟᱠᱚᱣᱟ᱾ ᱛᱚᱵᱮ ᱦᱟᱸᱜ, ᱢᱟᱨᱟᱝ ᱜᱚ, ᱱᱚᱣᱟ ᱫᱚ ᱚᱠᱚᱭ ᱠᱚᱣᱟᱜ ᱛᱚᱯᱟ ᱠᱟᱱᱟ, ᱛᱷᱚᱲᱟᱢ ᱞᱟᱹᱭ ᱞᱮᱠᱷᱟᱡ? ᱱᱚᱣᱟᱴᱟᱜ ᱫᱚ ᱟᱡ ᱵᱟᱵᱟᱣᱟᱜ ᱠᱟᱱᱟ᱾ ᱱᱚᱣᱟ ᱢᱩᱪᱟᱹᱫ ᱨᱮᱭᱟᱜ ᱫᱚ? ᱦᱳᱭ, ᱛᱟᱞᱟ ᱨᱮᱭᱟᱜ ᱫᱚ ᱩᱱᱤ ᱠᱚᱲᱟ ᱜᱤᱫᱽᱨᱟᱹᱣᱟᱜ ᱠᱟᱱᱟ᱾ ᱦᱳᱭ᱾ ᱛᱟᱞᱟᱣ ᱠᱟᱫᱮᱭᱟ ᱠᱤᱱ, ᱦᱟᱱᱟᱴᱟᱜ ᱫᱚ ᱟᱡ ᱜᱚᱜᱚᱣᱟᱜ ᱠᱟᱱᱟ᱾ ᱦᱟᱱᱟᱴᱟᱜ ᱫᱚ ᱟᱡ ᱜᱚᱜᱚᱣᱟᱜ᱾ ᱦᱳᱭ᱾ ᱦᱮᱸ᱾ ᱟᱪᱪᱷᱟ, ᱱᱩᱠᱩ ᱠᱚ ᱡᱟᱦᱟᱸ ᱠᱚ ᱜᱚᱡ ᱠᱮᱫ ᱠᱚ, ᱱᱩᱠᱩ ᱠᱚᱣᱟᱜ ᱧᱩᱛᱩᱢ ᱫᱚ ᱪᱮᱫ ᱠᱚ ᱠᱟᱱᱟ, ᱢᱟᱨᱟᱝ ᱜᱚ? ᱟᱪᱪᱷᱟ, ᱱᱩᱭ ᱡᱟᱦᱟᱸ ᱫᱚ ᱟᱡ ᱵᱟᱵᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱪᱤᱞᱤ ᱠᱚ ᱢᱮᱛᱟᱭ ᱠᱟᱱ ᱛᱟᱦᱮᱱᱟ? ᱫᱚᱨᱵᱟᱨᱤ, ᱦᱮᱸ᱾ ᱫᱚᱨᱵᱟᱨᱤ᱾ ᱫᱚᱨᱵᱟᱨᱤ ᱪᱤᱞᱤ? ᱫᱚᱨᱵᱟᱨᱤ ᱢᱩᱨᱢᱩ᱾ ᱟᱨ ᱡᱟᱦᱟᱸ ᱟᱡ ᱩᱱᱤ ᱜᱤᱫᱽᱨᱟᱹ? ᱩᱱᱤ ᱫᱚ ᱡᱤᱛᱨᱟᱢ᱾ ᱦᱳᱭ, ᱩᱱᱤ ᱫᱚ ᱡᱤᱛᱨᱟᱢ᱾ ᱦᱮᱸ, ᱟᱨ ᱱᱩᱠᱩ ᱡᱟᱦᱟᱸ ᱠᱚ ᱜᱚᱡ ᱟᱠᱟᱫ ᱠᱚ, ᱱᱩᱠᱩ ᱫᱚ ᱱᱚᱜᱼᱚᱭ ᱱᱚᱰᱮ ᱠᱚ ᱛᱚᱯᱟᱣ ᱟᱠᱟᱫ ᱠᱚᱣᱟ᱾ ᱟᱨ ᱱᱚᱜᱼᱚᱭ ᱢᱟᱠᱩ ᱵᱟᱥᱠᱮ᱾ ᱩᱱᱤ ᱫᱚ ᱢᱟᱠᱩ ᱵᱟᱥᱠᱮ? ᱢᱟᱠᱩ ᱵᱟᱥᱠᱮ ᱟᱡ ᱜᱚᱜᱚ ᱫᱚ᱾ ᱦᱮᱸ, ᱟᱨ ᱩᱱᱤᱭᱟᱜ ᱫᱚ ᱢᱟᱠᱩ ᱵᱟᱥᱠᱮ᱾ ᱟᱨ ᱱᱚᱜᱼᱚ ᱱᱚᱝᱠᱟ ᱱᱚᱜᱼᱚᱭ ᱯᱮ ᱧᱮᱞ ᱠᱮᱫᱟ, ᱱᱩᱠᱩ ᱱᱚᱰᱮ ᱠᱚ ᱛᱚᱯᱟᱣ ᱟᱠᱟᱫ ᱠᱚᱣᱟ, ᱱᱚᱣᱟ ᱦᱚᱸᱧ ᱧᱮᱞ ᱦᱚᱪᱚ ᱠᱟᱜ ᱯᱮᱭᱟ᱾ ᱛᱚᱵᱮ ᱱᱚᱜᱼᱚᱭ ᱚᱠᱚᱭ ᱡᱟᱦᱟᱸᱭ ᱠᱚ ᱜᱚᱜᱚᱡ ᱠᱟᱱ, ᱚᱠᱚᱭ ᱠᱚ ᱜᱚᱜᱚᱡ ᱵᱟᱞᱟ ᱠᱚ ᱛᱟᱦᱮᱸ ᱠᱟᱱ, ᱩᱱᱠᱩᱣᱟᱜ ᱚᱲᱟᱜ ᱤᱧ ᱟᱹᱜᱩ ᱥᱮᱴᱮᱨ ᱠᱟᱜ ᱵᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱧᱮᱞ ᱦᱚᱪᱚ ᱠᱚᱢ, ᱱᱚᱜᱼᱚᱭ ᱱᱚᱣᱟ ᱠᱟᱱ ᱛᱟᱠᱚᱣᱟ ᱚᱲᱟᱜ ᱫᱚ᱾ ᱱᱚᱰᱮ ᱦᱟᱞᱟᱝᱠᱤ ᱱᱩᱠᱩ ᱱᱟᱦᱟᱜ ᱱᱚᱣᱟ ᱚᱲᱟᱜ ᱨᱮᱱ ᱱᱤᱛᱚᱜ ᱦᱚᱲ ᱵᱟᱹᱱᱩᱜ ᱠᱚᱣᱟ, ᱟᱨ ᱱᱚᱜᱼᱚᱭ ᱥᱤᱞᱯᱤᱧ ᱦᱚᱸ ᱠᱷᱩᱞᱟᱹ ᱜᱮᱭᱟ, ᱡᱟᱦᱟᱸ ᱱᱚᱰᱮ ᱫᱩᱣᱟᱹᱨ ᱨᱮ ᱥᱤᱞᱯᱤᱧ ᱦᱚᱸ ᱵᱟᱹᱱᱩᱜᱼᱟ᱾ ᱱᱚᱜᱼᱚ ᱱᱚᱝᱠᱟ ᱱᱩᱠᱩ ᱦᱚᱲ ᱵᱟᱹᱱᱩᱜ ᱠᱚᱛᱮ ᱱᱚᱜᱼᱚ ᱱᱚᱝᱠᱟ ᱛᱷᱚᱲᱟ ᱫᱩᱨᱫᱟᱥᱟ ᱧᱚᱜ ᱧᱮᱞᱚᱜ ᱠᱟᱱᱟ᱾ ᱟᱫᱚ ᱱᱚᱣᱟ ᱜᱮ ᱱᱚᱰᱮ ᱦᱮᱡ ᱠᱟᱛᱮ ᱟᱹᱰᱤ ᱡᱩᱫᱟᱹ ᱜᱮ ᱵᱩᱡᱷᱟᱹᱜ ᱠᱟᱱᱟ, ᱡᱟᱦᱟᱸ ᱫᱚ ᱱᱚᱣᱟ ᱱᱚᱰᱮᱱᱟᱜ ᱜᱷᱟᱨᱚᱸᱡᱽ ᱥᱛᱷᱤᱛᱤ ᱧᱮᱞ ᱠᱟᱛᱮ ᱟᱹᱰᱤ ᱡᱩᱫᱟᱹ ᱜᱮ ᱵᱩᱡᱷᱟᱹᱜ ᱠᱟᱱᱟ᱾ ᱟᱫᱚ ᱱᱚᱰᱮ ᱜᱮ ᱱᱟᱦᱟᱜ ᱱᱩᱠᱤᱱ ᱱᱚᱣᱟ ᱱᱚᱛᱮ ᱨᱮ ᱱᱚᱜᱼᱚᱭ ᱯᱮ ᱧᱮᱞᱮᱫ ᱠᱤᱱᱟ, ᱱᱚᱰᱮ ᱵᱟᱨ ᱦᱚᱲ ᱢᱮᱱᱟᱜ ᱠᱤᱱᱟ᱾ ᱟᱫᱚ ᱱᱩᱠᱤᱱ ᱴᱷᱮᱡ ᱜᱮ ᱱᱟᱦᱟᱜ ᱢᱤᱫ ᱵᱟᱨ ᱠᱟᱛᱷᱟ ᱵᱟᱲᱟᱭ ᱞᱟᱹᱜᱤᱫ ᱠᱩᱨᱩᱢᱩᱴᱩᱭᱟ᱾ ᱟᱫᱚ ᱡᱚᱦᱟᱨ ᱜᱮ ᱢᱟᱨᱟᱝᱵᱟ᱾ ᱱᱚᱣᱟ ᱥᱮᱫ ᱫᱚ ᱪᱮᱫ ᱤᱧ ᱨᱚᱲᱟ? ᱡᱟᱹᱯᱤᱫ ᱨᱮ ᱵᱟᱹᱧ ᱵᱟᱲᱟᱭᱟ ᱪᱮᱫ ᱤᱧ ᱨᱚᱲᱟ᱾ ᱦᱮᱸ, ᱢᱟᱨᱟᱝᱵᱟ, ᱟᱫᱚ ᱱᱚᱛᱮ ᱥᱮᱫ ᱨᱚᱲ ᱢᱮ ᱟᱢ, ᱢᱟ᱾ ᱡᱟᱹᱯᱤᱫ ᱟᱯᱟᱱ ᱟᱹᱯᱤᱱ ᱞᱮ ᱡᱟᱹᱯᱤᱫ ᱟᱠᱟᱫᱟ, ᱟᱯᱟᱱ ᱟᱹᱯᱤᱱ ᱞᱮ ᱡᱟᱹᱯᱤᱫ ᱟᱠᱟᱫᱟ᱾ ᱚᱠᱚᱭ ᱫᱤᱥᱟᱹᱭᱮᱫᱟ ᱛᱟᱞᱟ 12 ᱵᱟᱡᱮ ᱧᱤᱫᱟᱹ ᱠᱚ ᱜᱚᱡ ᱟᱠᱟᱫ ᱠᱚᱣᱟ? ᱚᱠᱚᱭ ᱫᱤᱥᱟᱹᱭᱮᱫᱟ ᱟᱯᱟᱱ ᱟᱹᱯᱤᱱ ᱜᱷᱟᱨᱚᱸᱡᱽ ᱨᱮᱱ ᱫᱚ? ᱟᱠᱚᱣᱟᱜ ᱜᱷᱟᱨᱚᱸᱡᱽ ᱨᱮ ᱡᱩᱨᱤ ᱯᱟᱹᱨᱤ, ᱟᱡ ᱜᱚᱜᱚ ᱦᱮᱱᱟᱭᱟ, ᱟᱡ ᱵᱟᱵᱟ ᱫᱚ ᱵᱟᱹᱱᱩᱭᱟ ᱩᱱᱠᱤᱱ ᱠᱚᱲᱟ ᱨᱮᱱ ᱫᱚ᱾ ᱟᱡ ᱵᱟᱵᱟ ᱦᱮᱱᱟᱭᱟ, ᱟᱡ ᱜᱚᱜᱚ ᱦᱮᱱᱟᱭᱟ, ᱩᱱᱤ ᱟᱡ ᱜᱚᱜᱚ ᱜᱤᱫᱽᱨᱟᱹ ᱪᱮᱫ ᱮ ᱵᱟᱛᱞᱟᱣᱟᱫ ᱠᱚᱣᱟ, ᱵᱟᱭ ᱵᱟᱛᱞᱟᱣᱟᱫ ᱠᱚᱣᱟ᱾ ᱟᱠᱚ ᱡᱩᱨᱤ ᱯᱟᱹᱨᱤ ᱠᱚ ᱜᱟᱞᱢᱟᱨᱟᱣ ᱮᱱᱟ ᱟᱨ ᱠᱚ ᱪᱟᱞᱟᱣ ᱮᱱᱟ᱾ ᱟᱪᱪᱷᱟ, ᱢᱟᱨᱟᱝ ᱜᱚ, ᱱᱚᱰᱮ ᱟᱯᱮ ᱢᱟ ᱱᱚᱜᱼᱚᱭ ᱚᱲᱟᱜ ᱢᱟ ᱱᱚᱜᱼᱚᱭ ᱟᱹᱰᱤ ᱥᱟᱢᱱᱮ ᱥᱟᱢᱱᱮ ᱧᱮᱞᱚᱜ ᱯᱮ ᱮᱠᱫᱚᱢ᱾ ᱟᱫᱚ ᱡᱟᱦᱟᱱ ᱟᱯᱮ ᱫᱚ ᱜᱩᱛᱤᱭᱟᱹ ᱞᱮᱠᱟ ᱠᱟᱱᱟ ᱯᱮ ᱥᱮ ᱪᱮᱫ ᱞᱮᱠᱟ? ᱜᱩᱛᱤᱭᱟᱹ ᱫᱚᱞᱮ ᱜᱩᱛᱤᱭᱟᱹ ᱠᱟᱱ ᱜᱮᱭᱟ, ᱟᱹᱰᱤ ᱮᱴᱟᱜ ᱧᱚᱜ ᱜᱮᱭᱟᱞᱮ᱾ ᱮᱴᱟᱜ ᱧᱚᱜ ᱜᱮᱭᱟ᱾ ᱮᱴᱟᱜ ᱧᱚᱜ ᱜᱮᱭᱟ᱾ ᱦᱟᱲᱟᱢ ᱨᱮᱱ, ᱦᱟᱲᱟᱢ ᱦᱚᱯᱚᱱ ᱵᱚᱭᱦᱟ ᱠᱟᱱᱟᱞᱮ᱾ ᱟᱹᱰᱤ ᱥᱮᱫᱟᱭ ᱨᱮ ᱦᱟᱲᱟᱢ ᱵᱚᱞᱮ, ᱱᱮᱛᱟᱨ ᱫᱚ ᱵᱟᱝ ᱵᱚᱞᱮ, ᱥᱮᱫᱟᱭ ᱧᱚᱜ ᱦᱟᱲᱟᱢ᱾ ᱟᱫᱚ ᱡᱟᱦᱟᱸ ᱵᱚᱞᱮ ᱱᱚᱰᱮ ᱢᱟ ᱟᱯᱮ ᱥᱩᱨ ᱥᱩᱨ ᱚᱲᱟᱜ, ᱟᱫᱚ ᱛᱤᱱ ᱡᱚᱠᱷᱮᱡ ᱜᱷᱚᱴᱱᱟ ᱜᱷᱚᱴᱟᱣᱱᱟ ᱚᱱᱟ ᱫᱚ ᱪᱮᱫ ᱞᱮᱠᱟ? ᱵᱟᱞᱮ ᱵᱟᱰᱟᱭ ᱞᱮᱫᱟ᱾ ᱵᱟᱯᱮ ᱵᱩᱡᱷᱟᱹᱣ ᱞᱮᱫᱟ? ᱵᱟᱝ, ᱵᱟᱞᱮ ᱵᱩᱡᱷᱟᱹᱣ ᱞᱮᱫᱟ᱾ ᱛᱤᱨᱮ ᱜᱚᱜᱚᱡ ᱦᱚᱲ ᱜᱮᱠᱚ ᱪᱟᱞᱟᱣ ᱮᱱᱟ ᱪੌᱠᱤᱫᱟᱨ ᱴᱷᱮᱡ, ᱪੌᱠᱤᱫᱟᱨᱮ ᱦᱮᱡ ᱮᱱᱟ, ᱪੌᱠᱤᱫᱟᱨ ᱦᱮᱡ ᱠᱟᱛᱮ ᱦᱚᱦᱚ ᱵᱮᱨᱮᱫ ᱟᱠᱟᱫ ᱠᱚᱣᱟ ᱩᱱᱠᱩ ᱜᱚᱜᱚᱡ ᱵᱟᱞᱟ ᱥᱟᱢᱱᱮ ᱨᱮᱱ ᱦᱚᱲ ᱵᱚᱞᱮ, ᱩᱱᱠᱩ ᱜᱚᱡ ᱦᱚᱪᱚᱭᱮᱱ ᱩᱱᱠᱩ ᱥᱟᱢᱱᱮ ᱨᱮᱱ ᱦᱚᱲ᱾ ᱟᱫᱚ ᱟᱞᱮ ᱫᱚᱨᱡᱟ ᱥᱮᱫ ᱞᱮ ᱩᱰᱩᱝ ᱮᱱᱟ, ᱪᱟᱛᱮ ᱦᱟᱱᱛᱮ ᱜᱮᱞᱮ ᱩᱰᱩᱝᱚᱜᱼᱟ ᱵᱟᱲᱜᱮ ᱥᱮᱫ ᱜᱮ᱾ ᱟᱫᱚ ᱚᱸᱰᱮ ᱢᱮᱱᱟ, ᱪᱮᱫ ᱪᱷᱟᱢᱰᱟ ᱫᱚᱠᱚ ᱡᱟᱨᱣᱟ ᱟᱠᱟᱱᱟ, ᱪᱮᱫ ᱞᱟᱹᱜᱤᱫ? ᱟᱫᱚ ᱚᱱᱮ ᱞᱮ ᱪᱟᱞᱟᱣ ᱵᱟᱲᱟᱭᱮᱱᱟ ᱚᱸᱰᱮ, ᱪੌᱠᱤᱫᱟᱨᱮ ᱦᱮᱡ ᱟᱠᱟᱱᱟ᱾ ᱟᱫᱚ ᱩᱱᱠᱩ ᱠᱚᱲᱟ ᱜᱤᱫᱽᱨᱟᱹ ᱠᱚ ᱨᱚᱲ ᱵᱟᱲᱟᱭᱮᱫᱟ, "ᱢᱟᱨᱟᱣ ᱠᱮᱫ ᱠᱚᱣᱟ ᱠᱚ ᱭᱟ, ᱢᱟᱨᱟᱣ ᱠᱮᱫ ᱠᱚᱣᱟ ᱠᱚ᱾" ᱟᱫᱚ ᱚᱱᱮ ᱤᱧ ᱫᱚᱧ ᱫᱟᱹᱲ ᱤᱫᱤ ᱠᱮᱫᱟ᱾ ᱟᱫᱚᱧ ᱢᱮᱱᱫᱟ, "ᱪᱤᱞᱤ ᱠᱚ ᱪᱤᱠᱟᱹᱭᱮᱱᱟ ᱠᱚ ᱵᱮᱴᱟ, ᱪᱤᱞᱤ ᱠᱚ ᱢᱟᱨᱟᱣ ᱠᱮᱫ ᱠᱚᱣᱟ?" ᱢᱮᱱᱫᱟ, "ᱡᱤᱛᱩ ᱛᱟᱠᱚ ᱢᱟᱨᱟᱝ ᱠᱚᱠᱚ ᱜᱚᱡ ᱢᱟᱨᱟᱣ ᱩᱛᱟᱹᱨ ᱠᱮᱫ ᱠᱚᱣᱟ᱾" ᱟᱫᱚ ᱛᱚᱵᱮ ᱚᱱᱮ ᱞᱮ ᱵᱟᱰᱟᱭ ᱠᱟᱱᱟ, ᱜᱚᱡ ᱢᱟᱨᱟᱣ ᱠᱮᱫ ᱠᱚᱣᱟ ᱠᱚ᱾ ᱟᱨ ᱵᱟᱠᱷᱟᱡ ᱪᱤᱠᱟᱢ ᱵᱟᱰᱟᱭᱟ, ᱟᱯᱟᱱ ᱟᱹᱯᱤᱱ ᱜᱷᱟᱨᱚᱸᱡᱽ ᱨᱮᱱ ᱫᱚ ᱪᱤᱠᱟᱹ ᱟᱪᱪᱷᱟᱢ ᱵᱟᱰᱟᱭᱟ? ᱟᱫᱚ ᱡᱟᱦᱟᱸ ᱱᱩᱠᱩ ᱜᱚᱜᱚᱡ ᱵᱟᱞᱟ ᱠᱚ ᱛᱟᱦᱮᱸ ᱠᱟᱱᱟ, ᱟᱫᱚ ᱚᱠᱚᱭ ᱠᱚ ᱠᱟᱱᱟ ᱠᱚ ᱜᱚᱜᱚᱡ ᱵᱟᱞᱟ ᱫᱚ? ᱜᱚᱜᱚᱡ ᱵᱟᱞᱟ ᱫᱚ ᱩᱱᱤ ᱥᱚᱱᱛᱚᱨ ᱟᱨ ᱦᱮᱢᱞᱟᱞ ᱟᱨ ᱛᱟᱞᱟ ᱵᱟᱹᱵᱩ᱾ ᱛᱟᱞᱟ ᱵᱟᱹᱵᱩ᱾ ᱛᱟᱞᱟ ᱵᱟᱹᱵᱩ᱾ ᱧᱩᱛᱩᱢ ᱫᱚ ᱠᱟᱱ ᱛᱟᱭᱟ ᱚᱱᱤᱞ, ᱟᱫᱚ ᱠᱚ ᱛᱟᱞᱟ ᱵᱟᱹᱵᱩ, ᱛᱟᱞᱟᱭᱤᱡ ᱠᱟᱱᱛᱮ ᱛᱟᱞᱟ ᱵᱟᱹᱵᱩ ᱠᱚ ᱢᱮᱛᱟᱭᱟ᱾ ᱟᱫᱚ ᱩᱱᱠᱩ ᱜᱮ ᱯᱮ ᱦᱚᱲ ᱜᱮ ᱜᱚᱜᱚᱡ ᱯᱮ ᱦᱚᱲ ᱜᱮ ᱜᱚᱜᱚᱡ ᱵᱟᱞᱟ, ᱯᱮ ᱦᱚᱲ ᱜᱮ ᱠᱚ ᱜᱚᱡ ᱦᱚᱪᱚ ᱟᱠᱟᱱᱟ᱾ ᱩᱱᱠᱩ ᱫᱚ ᱥᱮᱱ ᱠᱟᱛᱮ ᱟᱯᱟᱱ ᱟᱹᱯᱤᱱ ᱡᱟᱹᱱᱤᱡ ᱠᱚ ᱠᱟᱦᱟᱛᱟᱱᱟ, ᱟᱢ ᱫᱚ ᱱᱩᱭᱴᱟᱜ, ᱤᱧ ᱫᱚ ᱦᱩᱭᱴᱟᱜ, ᱚᱱᱠᱟ ᱡᱟᱹᱱᱤᱡ᱾ ᱟᱪᱪᱷᱟ, ᱩᱱᱠᱩ ᱢᱟ ᱜᱚᱜᱚᱡ ᱵᱟᱞᱟ ᱠᱟᱱ ᱠᱚ ᱯᱮ ᱦᱚᱲ, ᱩᱱᱠᱩ ᱠᱚ ᱜᱚᱡ ᱠᱮᱫ ᱠᱚᱣᱟ, ᱟᱨ ᱩᱱᱠᱩ ᱜᱚᱡ ᱠᱟᱛᱮ ᱡᱟᱦᱟᱸ ᱩᱱᱠᱩ ᱟᱠᱚ ᱛᱮᱜᱮ ᱪੌᱠᱤᱫᱟᱨ ᱴᱷᱮᱱ ᱠᱚ ᱟᱠᱚ ᱛᱮᱜᱮ ᱪੌᱠᱤᱫᱟᱨ ᱴᱷᱮᱱ ᱠᱚ ᱪᱟᱞᱟᱣᱱᱟ, ᱟᱠᱚ ᱛᱮᱜᱮ ᱠᱚ᱾ ᱦᱮᱸ᱾ ᱟᱨ ᱩᱱᱠᱩ ᱢᱟ ᱛᱚᱵᱮ ᱠᱚ ᱤᱫᱤ ᱠᱮᱫ ᱠᱚᱣᱟ ᱡᱮᱞ ᱛᱮ᱾ ᱦᱮᱸ, ᱤᱫᱤ ᱠᱮᱫ ᱠᱚᱣᱟ ᱠᱚ᱾ ᱟᱪᱪᱷᱟ, ᱢᱟᱨᱟᱝ ᱜᱚ, ᱱᱚᱰᱮ ᱟᱨᱦᱚᱸ ᱦᱚᱲ ᱠᱚ ᱥᱟᱨᱮᱡ ᱟᱠᱟᱱ, ᱩᱱᱠᱩ ᱫᱚ ᱱᱚᱣᱟ ᱚᱲᱟᱜ ᱢᱟ ᱱᱚᱜᱼᱚᱭ ᱱᱤᱥᱩᱱ ᱜᱤᱧ ᱧᱮᱞᱮᱫ ᱠᱟᱱ, ᱟᱫᱚ ᱜᱚᱜᱚ ᱦᱚᱲ ᱫᱚᱠᱚ ᱫᱟᱹᱲ ᱵᱟᱲᱟ ᱠᱮᱫᱟ᱾ ᱫᱟᱹᱲ ᱠᱮᱫᱟ ᱠᱚ᱾ ᱫᱟᱹᱲ ᱵᱟᱲᱟ ᱠᱮᱫᱟ ᱠᱚ᱾ ᱫᱟᱹᱲ ᱵᱟᱲᱟ ᱠᱮᱫᱟ ᱠᱚ᱾ ᱚᱱᱮ ᱠᱚ ᱯᱳᱥᱴᱢᱚᱨᱴᱚᱢ ᱠᱚ ᱞᱟᱹᱜᱤᱫ ᱠᱚ ᱤᱫᱤᱭᱮᱫ ᱠᱚ ᱛᱟᱦᱮᱸᱫ ᱜᱚᱰᱰᱟ ᱛᱮ, ᱩᱱ ᱡᱚᱠᱷᱮᱡ ᱜᱮ ᱯᱩᱞᱤᱥ ᱠᱚ ᱵᱚᱞᱚᱭᱮᱱᱟ, ᱥᱮ ᱟᱛᱳ ᱨᱮᱱ ᱦᱚᱲ ᱠᱚ, ᱫᱤᱥᱚᱢ ᱨᱮᱱ ᱦᱚᱲ ᱠᱚᱠᱚ ᱵᱚᱞᱚᱭᱮᱱᱟ᱾ ᱟᱫᱚ ᱩᱱ ᱡᱚᱠᱷᱮᱡ ᱜᱮ ᱵᱚᱛᱚᱨ ᱛᱮᱠᱚ ᱫᱟᱹᱲ ᱠᱮᱫᱟ᱾ ᱟᱪᱪᱷᱟ ᱢᱟᱨᱟᱝ ᱜᱚ, ᱡᱟᱦᱟᱸ ᱟᱯᱮ ᱯᱮ ᱵᱟᱲᱟᱭ ᱠᱮᱫᱟ ᱱᱚᱝᱠᱟᱱᱟᱜ ᱜᱷᱚᱴᱱᱟ ᱦᱩᱭᱱᱟ, ᱟᱫᱚ ᱡᱟᱦᱟᱸ ᱱᱚᱰᱮ ᱚᱲᱟᱜ ᱠᱷᱚᱱ ᱯᱮ ᱩᱰᱩᱠ ᱮᱱᱟ, ᱛᱚᱵᱮ ᱱᱚᱣᱟ ᱜᱷᱟᱨᱚᱸᱡᱽ ᱨᱮᱱ ᱦᱚᱲ ᱫᱚ ᱩᱱ ᱡᱚᱠᱷᱚᱱ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ? ᱥᱮᱛᱟᱜ ᱫᱚᱠᱚ ᱛᱟᱦᱮᱸ ᱠᱟᱱ ᱜᱮᱭᱟ᱾ ᱥᱮᱛᱟᱜ ᱫᱚᱠᱚ ᱛᱟᱦᱮᱸ ᱠᱟᱱ ᱜᱮᱭᱟ᱾ ᱦᱮᱸ᱾ ᱟᱫᱚ ᱚᱱᱮ ᱛᱤᱠᱤᱱ ᱡᱚᱠᱷᱮᱡ ᱠᱚ ᱤᱫᱤᱭᱮᱫ ᱠᱚᱣᱟ ᱩᱱᱠᱩ ᱤᱭᱟᱹ ᱜᱮ ᱮᱱᱛᱮ ᱩᱱᱠᱩ ᱯᱳᱥᱴᱢᱚᱨᱴᱚᱢ ᱠᱚ ᱞᱟᱹᱜᱤᱫ ᱜᱚᱡ ᱦᱚᱲ, ᱩᱱ ᱡᱚᱠᱷᱮᱡ ᱜᱮ ᱩᱱᱠᱤᱱ ᱵᱟᱹᱦᱩ ᱠᱩᱲᱤ ᱫᱚᱠᱤᱱ ᱚᱨ ᱩᱰᱩᱠᱮᱫ ᱠᱤᱱ ᱛᱟᱦᱮᱸᱫ ᱠᱚ ᱵᱚᱞᱮ, ᱫᱮᱞᱟ ᱫᱮᱞᱟ, ᱟᱵᱮᱱ ᱦᱚᱸ ᱱᱩᱠᱩ ᱥᱟᱶ ᱛᱮᱜᱮ ᱪᱟᱞᱟᱜ ᱯᱮ, ᱡᱩᱨᱤ ᱯᱩᱨᱤ ᱯᱮ ᱪᱮᱯᱮᱫ ᱟᱠᱟᱱᱟ, ᱚᱱᱟ ᱛᱮᱜᱮ ᱵᱟᱝ ᱯᱮ ᱜᱚᱡ ᱟᱠᱟᱫ ᱠᱚᱣᱟ, ᱵᱟᱝ ᱯᱮ ᱟᱲᱟᱜ ᱟᱠᱟᱫ ᱠᱚᱣᱟ᱾ ᱟᱫᱚ ᱚᱱᱟ ᱩᱱ ᱡᱚᱠᱷᱮᱡ ᱜᱮ ᱵᱚᱛᱚᱨ ᱛᱮᱠᱚ ᱫᱟᱹᱲ ᱠᱮᱫᱟ᱾ ᱟᱫᱚ ᱱᱩᱠᱩ ᱠᱚ ᱡᱟᱦᱟᱸ ᱠᱚ ᱨᱚᱲ ᱟᱸᱡᱚᱢᱚᱜ ᱠᱟᱱᱟ, ᱡᱟᱦᱟᱸ ᱟᱞᱮ ᱞᱮ ᱵᱟᱲᱟᱭ ᱠᱟᱫᱟᱞᱮ, ᱟᱸᱡᱚᱢ ᱠᱟᱱᱟ ᱵᱚᱞᱮ ᱱᱩᱠᱩ ᱫᱚ ᱰᱟᱹᱱ ᱢᱮᱱ ᱠᱟᱛᱮ ᱠᱚ ᱜᱚᱡ ᱟᱠᱟᱫ ᱠᱚᱣᱟ᱾ ᱟᱫᱚ ᱥᱟᱹᱨᱤᱜᱮ ᱚᱱᱟ ᱢᱮᱱ ᱠᱟᱛᱮ ᱜᱮ? ᱟᱫᱚ ᱮᱱᱛᱮ ᱚᱱᱟ ᱫᱚ ᱮᱱᱛᱮ ᱩᱱᱠᱤᱱ ᱜᱚᱜᱚ ᱵᱟᱵᱟ ᱠᱤᱱ ᱰᱟᱹᱱᱟᱹᱜ ᱠᱟᱱ ᱛᱟᱦᱮᱸᱫ ᱥᱮ ᱠᱤᱱ ᱪᱤᱠᱟᱹᱜ ᱠᱟᱱ ᱛᱟᱦᱮᱸᱫ ᱟᱠᱚᱣᱟᱜ ᱢᱚᱱ ᱢᱚᱱ ᱨᱮ, ᱪᱤᱠᱟᱹᱢ ᱢᱮᱱ ᱠᱮᱭᱟ, ᱟᱯᱟᱱ ᱟᱹᱯᱤᱱ ᱜᱷᱟᱨᱚᱸᱡᱽ ᱨᱮᱱ ᱫᱚ᱾ ᱟᱫᱚ ᱡᱟᱹᱱᱤᱡ ᱚᱱᱟ ᱜᱮᱥᱮ ᱡᱷᱤᱡ ᱠᱟᱱ ᱛᱟᱠᱚ ᱛᱮ ᱵᱷᱤᱛᱨᱤ ᱢᱚᱱᱮ ᱨᱮᱫᱚ ᱚᱠᱚᱭ ᱛᱚ ᱱᱚᱝᱠᱟ, ᱟᱞᱮ ᱮᱴᱟᱜ ᱮᱴᱟᱜ ᱜᱷᱟᱨᱚᱸᱡᱽ ᱨᱮᱱ ᱫᱚ ᱪᱤᱠᱟᱹᱢ ᱵᱟᱲᱟᱭ ᱠᱮᱭᱟ? ᱟᱪᱪᱷᱟ ᱢᱟᱨᱟᱝ ᱜᱚ, ᱱᱚᱜᱼᱚᱭ ᱱᱤᱛᱚᱜ ᱮᱱᱛᱮ ᱱᱚᱜᱼᱚᱭ ᱱᱚᱝᱠᱟ ᱠᱚ ᱜᱚᱡ ᱦᱟᱹᱵᱤᱡ ᱠᱮᱫ ᱠᱚ, ᱠᱷᱟᱱᱫᱟᱱ ᱩᱱᱠᱩᱣᱟᱜ ᱠᱚ ᱪᱟᱵᱟ, ᱜᱷᱟᱨᱚᱸᱡᱽ ᱨᱮ ᱮᱱᱛᱮ ᱡᱚᱛᱚ ᱦᱚᱲ ᱠᱚ ᱜᱚᱡ ᱪᱟᱵᱟ ᱠᱮᱫ ᱠᱚᱣᱟ, ᱱᱚᱝᱠᱟ ᱦᱩᱭᱱᱟ᱾ ᱟᱫᱚ ᱱᱚᱣᱟ ᱵᱟᱠᱷᱨᱟ ᱛᱮ ᱡᱟᱦᱟᱱᱟᱜ ᱰᱟᱹᱱ ᱰᱟᱹᱯᱟᱹᱱ ᱨᱮᱭᱟᱜ ᱠᱟᱛᱷᱟ ᱱᱩᱠᱩ ᱠᱚ ᱟᱸᱡᱚᱢᱚᱜ ᱠᱟᱱᱟ ᱵᱚᱞᱮ ᱰᱟᱹᱱ ᱵᱤᱥᱚᱭ ᱛᱮᱠᱚ ᱜᱚᱡ ᱟᱠᱟᱫ ᱠᱚᱣᱟ᱾ ᱟᱫᱚ ᱱᱚᱣᱟ ᱠᱚ ᱵᱟᱠᱷᱨᱟ ᱛᱮ ᱡᱟᱦᱟᱸ ᱞᱟᱦᱟ ᱠᱷᱚᱡ ᱡᱷᱟᱜᱽᱲᱟ ᱛᱟᱦᱮᱸ ᱠᱟᱱ ᱛᱟᱠᱚᱣᱟ ᱥᱮ ᱪᱮᱫ? ᱵᱟᱠᱚ ᱡᱷᱟᱜᱽᱲᱟ ᱵᱟᱲᱟ ᱟᱠᱟᱱᱟ᱾ ᱵᱟᱠᱚ ᱡᱷᱟᱜᱽᱲᱟ ᱟᱠᱟᱱᱟ? ᱵᱟᱝ᱾ ᱡᱟᱦᱟᱱᱟᱜ ᱚᱱᱠᱟᱱᱟᱜ ᱵᱤᱪᱟᱹᱨ ᱵᱟᱹᱭᱥᱤ ᱠᱚ? ᱵᱟᱝ ᱦᱩᱭ ᱠᱟᱱᱟ, ᱵᱟᱞᱮ ᱟᱸᱡᱚᱢ ᱟᱠᱟᱫᱼᱟ ᱮᱱᱛᱮ᱾ ᱵᱟᱝ ᱦᱩᱭ ᱠᱟᱱᱟ? ᱵᱟᱝ᱾ ᱟᱨ ᱵᱟᱝ ᱦᱩᱭ ᱠᱟᱱᱟ᱾ ᱡᱟᱦᱟᱱ ᱚᱱᱠᱟ ᱵᱚᱞᱮ ᱚᱠᱟ ᱫᱚ ᱮᱱᱛᱮ ᱩᱰᱩᱠ ᱫᱩᱣᱟᱹᱨ ᱨᱮᱱ ᱫᱚ ᱡᱷᱟᱜᱽᱲᱟ ᱠᱚ ᱠᱷᱟᱡ ᱠᱚ, ᱚᱱᱟ ᱦᱚᱸᱢ ᱟᱸᱡᱚᱢᱟ? ᱵᱟᱰᱟᱭᱚᱜ ᱜᱮᱭᱟ᱾ ᱟᱫᱚ ᱥᱮ ᱡᱷᱟᱜᱽᱲᱟ ᱠᱚᱦᱚᱸ ᱵᱟᱝ? ᱵᱟᱝ, ᱢᱚᱱ ᱢᱚᱱ ᱛᱮᱜᱮ᱾ ᱱᱚᱣᱟ ᱢᱚᱱ ᱢᱚᱱ ᱛᱮᱜᱮ? ᱢᱚᱱ ᱢᱚᱱ ᱛᱮᱜᱮ᱾ ᱪᱮᱫ ᱮᱱᱛᱮ ᱢᱚᱱ ᱢᱚᱱ ᱛᱮ ᱟᱠᱚ ᱮᱸᱜᱟ ᱦᱚᱯᱚᱱ ᱪᱮᱫ ᱠᱚ ᱜᱟᱞᱢᱟᱨᱟᱜ ᱠᱟᱱᱟ, ᱠᱚᱲᱟ ᱵᱟᱹᱦᱩ ᱵᱟᱨᱭᱟ ᱵᱟᱹᱦᱩ ᱦᱮᱱᱟᱜ ᱠᱤᱱᱟᱹ, ᱵᱟᱱᱟᱨ ᱵᱟᱹᱦᱩ ᱨᱮᱱ ᱜᱤᱫᱽᱨᱟᱹ, ᱮᱸᱜᱟᱛ ᱛᱮᱫ ᱦᱮᱱᱟᱭᱟ, ᱪᱮᱫ ᱮᱸᱜᱟᱛ ᱛᱮᱫ ᱠᱚᱲᱟᱭ ᱥᱤᱠᱷᱟᱹᱣ ᱠᱮᱫ ᱠᱚᱣᱟ, ᱵᱟᱹᱦᱩ ᱠᱩᱲᱤ ᱦᱚᱸᱠᱚ ᱥᱮᱱ ᱟᱫᱟ, ᱪᱤᱠᱟᱹᱢ ᱢᱮᱱ ᱠᱮᱭᱟ ᱱᱚᱣᱟ ᱟᱯᱟᱱ ᱟᱹᱯᱤᱱ ᱜᱷᱟᱨᱚᱸᱡᱽ ᱨᱮᱱ ᱫᱚ᱾ ᱟᱢᱟᱜ ᱧᱩᱛᱩᱢ ᱢᱟᱨᱟᱝ ᱜᱚ? ᱦᱮᱸ, ᱟᱫᱚ ᱪᱮᱫ ᱟᱢ? ᱤᱧᱟᱹᱜ ᱧᱩᱛᱩᱢ ᱫᱚ ᱢᱟᱨᱟᱝ ᱢᱟᱹᱭ ᱦᱟᱸᱥᱫᱟ᱾ ᱟᱨ ᱱᱚᱜᱼᱚᱭ ᱛᱟᱦᱮᱸ ᱠᱟᱱᱟ ᱡᱟᱦᱟᱸ ᱫᱚ ᱱᱩᱠᱩ ᱚᱲᱟᱜ ᱱᱚᱰᱮ ᱢᱤᱫ ᱪᱤᱨᱤᱡ ᱨᱮᱜᱮ ᱦᱤᱱᱟᱹᱥᱟ ᱱᱤᱭᱟᱹᱥᱟ, ᱱᱚᱝᱠᱟ ᱮᱠᱫᱚᱢ ᱥᱟᱛᱷᱞᱮ ᱚᱲᱟᱜ ᱠᱟᱱ ᱛᱟᱠᱚᱣᱟ᱾ ᱟᱨ ᱱᱩᱭ ᱴᱷᱮᱡ ᱠᱷᱚᱡ ᱜᱮ ᱱᱚᱜᱼᱚ ᱱᱚᱝᱠᱟ ᱠᱟᱛᱷᱟ ᱵᱚᱱ ᱟᱸᱡᱚᱢ ᱠᱮᱫᱟ, ᱡᱟᱦᱟᱸ ᱫᱚ ᱱᱩᱠᱩ ᱡᱟᱹᱯᱤᱫ ᱧᱤᱫᱟᱹ ᱨᱮ ᱱᱚᱣᱟ ᱜᱷᱚᱴᱱᱟ ᱠᱚ ᱜᱷᱟᱴᱟᱣ ᱠᱮᱫᱟ᱾ ᱟᱨ ᱱᱩᱠᱩ ᱦᱚᱸ ᱵᱟᱠᱚ ᱵᱩᱡᱷᱟᱹᱣ ᱛᱤᱭᱳᱜ ᱞᱮᱫᱟ ᱛᱤᱨᱮ ᱠᱚ ᱟᱠᱚ ᱜᱷᱚᱴᱱᱟ ᱠᱟᱛᱮ ᱱᱩᱠᱩ ᱠᱚ ᱪੌᱠᱤᱫᱟᱨ ᱴᱷᱮᱡ ᱟᱠᱚ ᱠᱚ ᱪᱟᱞᱟᱣᱱᱟ, ᱛᱚᱵᱮ ᱠᱷᱟᱡ ᱟᱹᱱᱤᱡ ᱜᱮ ᱱᱚᱰᱮ ᱱᱚᱣᱟ ᱟᱛᱳ ᱨᱮᱱ ᱦᱚᱲ ᱥᱮ ᱱᱩᱠᱩ ᱠᱚ ᱡᱚᱛᱚ ᱠᱚ ᱵᱟᱲᱟᱭ ᱠᱮᱫᱟ᱾ ᱟᱨ ᱞᱟᱦᱟ ᱨᱮᱫᱚ ᱱᱚᱣᱟ ᱠᱚ ᱵᱟᱠᱚ ᱵᱟᱲᱟᱭ ᱠᱟᱱ ᱛᱟᱦᱮᱱᱟ᱾ ᱟᱨ ᱱᱚᱣᱟ ᱡᱟᱦᱟᱸ ᱱᱚᱝᱠᱟ, ᱱᱩᱠᱩᱣᱟᱜ ᱡᱟᱦᱟᱸ ᱯᱟᱹᱦᱤᱞ ᱠᱷᱚᱡ ᱱᱚᱝᱠᱟᱱᱟᱜ ᱵᱤᱵᱟᱫ ᱥᱮ ᱡᱷᱟᱜᱽᱲᱟ ᱱᱚᱝᱠᱟᱱᱟᱜ ᱵᱟᱝ ᱛᱟᱦᱮᱸ ᱠᱟᱱᱟ, ᱟᱨ ᱱᱤᱛᱚᱜ ᱜᱮ ᱟᱪᱠᱟ ᱜᱮ ᱱᱚᱝᱠᱟᱱᱟᱜ ᱜᱷᱚᱴᱱᱟ ᱜᱷᱚᱴᱟᱣ ᱮᱱᱟ᱾ ᱟᱨ ᱱᱚᱣᱟ ᱠᱚ ᱵᱟᱨᱮᱛᱮ ᱟᱯᱮ ᱥᱟᱱᱟᱢ ᱫᱤᱥᱚᱢ ᱨᱮᱱ ᱦᱚᱲ ᱱᱚᱜᱼᱚ ᱱᱚᱝᱠᱟ ᱯᱮ ᱟᱸᱡᱚᱢ ᱠᱮᱫᱟ, ᱱᱚᱣᱟ ᱵᱟᱨᱮᱛᱮ ᱟᱯᱮ ᱱᱚᱣᱟ ᱟᱸᱡᱚᱢ ᱠᱟᱛᱮ ᱱᱚᱣᱟ ᱟᱯᱮᱭᱟᱜ ᱨᱟᱭ ᱠᱚᱢᱮᱱᱴ ᱠᱟᱛᱮ ᱯᱮ ᱮᱢᱟ᱾ ᱟᱨ ᱟᱪᱪᱷᱟ, ᱢᱩᱪᱟᱹᱫ ᱨᱮ ᱱᱟᱥᱮᱭᱟᱜ ᱢᱟᱨᱟᱝ ᱤᱧ ᱠᱩᱞᱤ ᱢᱮᱭᱟ᱾ ᱦᱮᱸ᱾ ᱟᱪᱪᱷᱟ, ᱱᱩᱠᱩ ᱱᱚᱝᱠᱟ ᱠᱚ, ᱱᱩᱠᱩ ᱢᱤᱫ ᱚᱲᱟᱜ ᱨᱮᱱ ᱦᱚᱲ ᱠᱚ ᱪᱟᱵᱟ ᱠᱮᱫ ᱠᱚᱣᱟ, ᱱᱚᱝᱠᱟᱱᱟᱜ ᱵᱟᱹᱲᱤᱡ ᱠᱚ ᱠᱟᱹᱢᱤ ᱠᱮᱫᱟ᱾ ᱟᱫᱚ ᱱᱩᱠᱩ ᱪᱮᱫ ᱥᱟᱹᱡᱟᱹᱭ ᱧᱟᱢ ᱡᱟᱹᱨᱩᱲ ᱠᱟᱱ ᱛᱟᱠᱚᱣᱟ ᱥᱮ ᱵᱟᱝ? ᱥᱟᱹᱡᱟᱹᱭ ᱧᱟᱢ ᱡᱟᱹᱨᱩᱲ ᱠᱟᱱ ᱛᱟᱠᱚ ᱜᱮᱭᱟ᱾ ᱟᱪᱪᱷᱟ, ᱢᱟᱨᱟᱝ ᱜᱚ, ᱟᱯᱮ ᱫᱚᱯᱮ ᱜᱩᱛᱤᱭᱟᱹ ᱠᱟᱱᱟ, ᱟᱯᱮ ᱨᱮᱱ ᱦᱚᱲ ᱜᱮ, ᱜᱚᱜᱚᱡ ᱵᱟᱞᱟ ᱦᱚᱸ ᱟᱯᱮ ᱨᱮᱱ ᱦᱚᱲ ᱜᱮ, ᱟᱨ ᱜᱚᱡ ᱦᱚᱪᱚ ᱠᱚᱦᱚᱸ ᱟᱯᱮ ᱨᱮᱱ ᱦᱚᱲ ᱜᱮ᱾ ᱦᱮᱸ᱾ ᱟᱫᱚ ᱚᱱᱟ ᱦᱤᱥᱟᱹᱵ ᱛᱮ ᱟᱢ ᱪᱮᱫ ᱮᱢ ᱢᱮᱱ ᱠᱮᱭᱟ, ᱵᱚᱞᱮ ᱱᱩᱠᱩ ᱪᱮᱫ ᱞᱮᱠᱟᱱ ᱥᱟᱹᱡᱟᱹᱭ ᱠᱚ ᱧᱟᱢ ᱞᱮᱠᱷᱟᱡ ᱟᱢᱟᱜ ᱢᱚᱱᱮ ᱵᱚᱞᱮ ᱥᱟᱱᱛᱤ ᱠᱚᱜᱼᱟ? ᱱᱩᱠᱩ ᱫᱚ ᱤᱧᱟᱹᱜ ᱢᱚᱱᱮ ᱫᱚ ᱥᱟᱱᱛᱤ ᱠᱚᱜ ᱛᱤᱧᱟᱹ, ᱱᱩᱠᱩ ᱫᱚ ᱞᱟᱜᱟ ᱧᱤᱨ ᱩᱛᱟᱹᱨ ᱠᱚ, ᱮᱠᱟᱞ ᱡᱮᱢᱚᱱ ᱡᱤᱱᱫᱜᱤ ᱛᱮᱠᱚ ᱟᱞᱚ ᱠᱚ ᱦᱤᱡᱩᱜ᱾ ᱡᱤᱱᱫᱜᱤ ᱛᱮ ᱟᱞᱚ ᱠᱚ ᱦᱤᱡᱩᱜ᱾ ᱵᱟᱠᱷᱟᱡ ᱫᱚ ᱪᱮᱫ, ᱱᱩᱠᱩ ᱫᱚ ᱟᱨ ᱠᱚ ᱦᱮᱡ ᱞᱮᱱᱠᱷᱟᱱ ᱟᱨᱦᱚᱸ ᱪᱮᱫ ᱠᱚ ᱪᱤᱠᱟᱹᱭᱟ ᱴᱷᱤᱠᱟᱹᱱ ᱵᱟᱝ᱾ ᱩᱱᱠᱩ ᱢᱟᱠᱚ ᱦᱮᱣᱟᱭᱮᱱ ᱱᱤᱛᱚᱜ ᱢᱟ᱾ ᱩᱱᱠᱩ ᱠᱚ ᱦᱮᱣᱟᱭᱮᱱ ᱠᱚ᱾ ᱟᱨ ᱱᱚᱜᱼᱚᱭ ᱯᱮ ᱟᱸᱡᱚᱢ ᱠᱮᱫᱟ, ᱟᱨ ᱱᱤᱭᱟᱹ ᱠᱚ ᱟᱸᱡᱚᱢ ᱠᱟᱛᱮ ᱟᱯᱮᱭᱟᱜ ᱨᱟᱭ, ᱱᱩᱠᱩ ᱪᱮᱫ ᱠᱚ ᱥᱟᱡᱟ ᱧᱟᱢ ᱞᱮᱠ ᱠᱟᱱ ᱛᱟᱠᱚᱣᱟ, ᱡᱟᱹᱨᱩᱲ ᱠᱟᱱ ᱛᱟᱠᱚᱣᱟ᱾ ᱦᱟᱞᱟᱝᱠᱤ ᱱᱤᱛᱚᱜ ᱱᱩᱠᱩ ᱡᱟᱦᱟᱸᱭ ᱠᱚ ᱜᱚᱜᱚᱡ ᱵᱟᱞᱟ, ᱩᱱᱠᱩ ᱢᱟ ᱡᱮᱞ ᱨᱮ ᱢᱮᱱᱟᱜ ᱠᱚᱣᱟ, ᱱᱩᱠᱩ ᱡᱮᱞ ᱨᱮ ᱪᱟᱞᱟᱣ ᱠᱟᱛᱮ ᱪᱮᱫ ᱞᱮᱠᱟ ᱥᱟᱹᱡᱟᱹᱭ ᱠᱚ ᱧᱟᱢ, ᱟᱨ ᱥᱟᱶᱛᱮ ᱱᱩᱠᱩ ᱱᱤᱛᱚᱜ ᱱᱚᱣᱟ ᱜᱷᱟᱨᱚᱸᱡᱽ ᱨᱮᱱ ᱦᱚᱸ ᱵᱟᱹᱱᱩᱜ ᱠᱚᱣᱟ, ᱟᱨ ᱱᱩᱠᱩ ᱦᱚᱸ ᱠᱚ ᱫᱟᱹᱲ ᱠᱟᱫᱟ, ᱟᱨ ᱱᱩᱠᱩ ᱠᱚᱣᱟᱜ ᱥᱟᱹᱡᱟᱹᱭ ᱪᱮᱫ ᱠᱚ ᱟᱯᱮ ᱩᱪᱤᱛ ᱯᱮ ᱵᱩᱡᱷᱟᱹᱣᱟ, ᱱᱚᱣᱟ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱢᱟ ᱛᱮᱦᱮᱧ ᱫᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱱᱚᱣᱟ ᱪᱮᱱᱮᱞ ᱨᱮ ᱡᱩᱫᱤ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱱᱟᱣᱟ ᱴᱷᱟᱶ, ᱱᱟᱣᱟ ᱡᱟᱭᱜᱟ ᱨᱮ ᱟᱨ ᱱᱟᱣᱟ ᱦᱚᱲ ᱥᱚᱸᱜᱮ ᱧᱟᱯᱟᱢ ᱠᱟᱛᱮ ᱟᱯᱮᱧ ᱧᱟᱯᱟᱢ ᱦᱚᱪᱚ ᱯᱮᱭᱟ᱾ ᱟᱨ ᱱᱤᱱᱟᱹᱜ ᱦᱟᱹᱨᱤᱡ ᱜᱮ ᱛᱮᱦᱮᱧ ᱫᱚ᱾ ᱢᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾